ᱛᱤ ᱪᱷᱟᱯ ᱦᱤᱡᱩᱜ ᱠᱟᱱᱟ ᱟᱨᱟᱜ ᱥᱟᱨ᱾ ᱦᱮᱸ? ᱛᱤ ᱪᱷᱟᱯ ᱟᱨᱟᱜ ᱥᱟᱨ᱾ ᱢᱤᱫᱴᱟᱝ ᱜᱮ ᱦᱤᱡᱩᱜᱼᱟ, ᱡᱟᱦᱟᱸᱴᱟᱜ ᱜᱮ᱾ ᱚᱠᱟᱴᱟᱜ ᱦᱤᱡᱩᱜᱼᱟ? ᱛᱤ ᱪᱷᱟᱯ᱾ ᱦᱮᱸ᱾ ᱛᱤ ᱪᱷᱟᱯ ᱫᱚ ᱵᱟᱹᱱᱩᱜ ᱠᱟᱱᱟ ᱱᱚᱰᱮ ᱫᱚ᱾ ᱩᱯᱟᱹᱞ ᱵᱟᱦᱟ ᱟᱨ ᱟᱜᱼᱥᱟᱨ, ᱱᱚᱣᱟ ᱢᱩᱫᱽ ᱨᱮ ᱚᱠᱚᱭᱴᱟᱜ ᱢᱤᱫᱴᱟᱝ ᱦᱤᱡᱩᱜᱼᱟ? ᱛᱤ ᱪᱷᱟᱯᱮ ᱦᱤᱡᱩᱜ ᱠᱟᱱᱟ ᱱᱚᱰᱮ᱾ ᱟᱜᱼᱥᱟᱨ ᱦᱤᱡᱩᱜᱼᱟ᱾ ᱟᱜᱼᱥᱟᱨ, ᱪᱮᱫᱟᱜ ᱵᱚᱞᱮ? ᱦᱮᱢᱚᱱᱛ ᱥᱚᱨᱮᱱᱮ ᱮᱢᱚᱜ ᱠᱟᱱᱟ ᱯᱚᱭᱥᱟ᱾ ᱯᱚᱭᱥᱟ ᱮᱢᱚᱜ ᱠᱟᱱᱟ ᱥᱮ ᱩᱛᱱᱟᱹᱣ ᱮ ᱠᱟᱹᱢᱤᱭᱮᱫᱟ? ᱪᱮᱫ ᱞᱮᱠᱟ? ᱢᱮᱭᱟ ᱥᱚᱢᱢᱟᱱ ᱭᱳᱡᱚᱱᱟᱢ ᱧᱟᱢ ᱮᱫᱟ ᱥᱮ? ᱧᱟᱢᱮᱫ ᱠᱟᱱ ᱜᱤᱭᱟᱹᱧ᱾ ᱛᱤᱱᱟᱹᱜ ᱠᱟᱛᱮᱢ ᱧᱟᱢ ᱮᱫᱟ? 1000 ᱠᱟᱛᱮ᱾ 1000 ᱴᱟᱠᱟ᱾ ᱟᱜᱼᱥᱟᱨ ᱜᱮ, ᱟᱞᱮ ᱫᱚ ᱟᱞᱮ ᱦᱚᱲᱟᱜ ᱠᱟᱱᱟ ᱛᱚ ᱚᱱᱟ ᱫᱚ᱾ ᱟᱪᱪᱷᱟ, ᱦᱚᱲᱟᱜ ᱠᱟᱱᱟ, ᱚᱱᱟ ᱞᱟᱹᱜᱤᱫ ᱛᱮ ᱟᱜᱼᱥᱟᱨ᱾ ᱟᱜᱼᱥᱟᱨ ᱜᱮ ᱡᱟᱹᱱᱤᱡ᱾ ᱟᱜᱼᱥᱟᱨ ᱜᱮ, ᱪᱚᱞᱚ᱾ कमल फूल। कमल फूल आएगा, चलिए, बहुत। ᱡᱚᱦᱟᱨ ᱜᱮ, ᱱᱤᱛᱚᱜ ᱥᱮᱴᱮᱨ ᱦᱩᱭ ᱠᱟᱱᱟ ᱡᱟᱦᱟᱸ ᱫᱚ ᱡᱟᱢᱟ ᱵᱤᱫᱷᱟᱱ ᱥᱚᱵᱷᱟ ᱨᱮ᱾ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱡᱟᱢᱟ ᱵᱤᱫᱷᱟᱱ ᱥᱚᱵᱷᱟ ᱨᱮ ᱡᱟᱦᱟᱸ ᱞᱮᱠᱟ ᱢᱤᱫ ᱡᱮᱮᱢᱮᱢ ᱯᱟᱦᱴᱟ ᱠᱷᱚᱱᱟᱜ ᱞᱩᱤᱥ ᱢᱟᱨᱟᱱᱰᱤ ᱱᱚᱰᱮ ᱢᱮᱱᱟᱭ ᱠᱟᱫᱮᱭᱟ, ᱥᱟᱶ ᱥᱟᱶᱛᱮ ᱵᱤᱡᱮᱯᱤ ᱯᱟᱦᱴᱟ ᱠᱷᱚᱱᱟᱜ ᱱᱚᱰᱮ ᱡᱟᱦᱟᱸ ᱞᱮᱠᱟ ᱧᱮᱞᱚᱜ ᱠᱟᱱᱟ ᱡᱮ ᱥᱩᱨᱮᱥ ᱢᱩᱨᱢᱩ ᱢᱮᱱᱟᱭᱟ᱾ ᱟᱫᱚ ᱠᱟᱛᱷᱟ ᱦᱩᱭᱩᱜ ᱠᱟᱱᱟ ᱡᱮ ᱱᱚᱣᱟ ᱡᱟᱦᱟᱸ ᱡᱮᱮᱢᱮᱢ ᱵᱷᱟᱨᱥᱮᱥ ᱵᱤᱡᱮᱯᱤ ᱟᱜ ᱱᱚᱣᱟ ᱡᱟᱦᱟᱸ ᱢᱤᱫᱴᱟᱝ ᱱᱚᱰᱮ ᱡᱟᱦᱟᱸ ᱞᱮᱠᱟ ᱧᱮᱞᱚᱜ ᱠᱟᱱᱟ, ᱱᱚᱰᱮ ᱴᱟᱠᱨᱟᱣ ᱧᱮᱞᱚᱜ ᱠᱟᱱᱟ, ᱡᱟᱦᱟᱸ ᱞᱮᱠᱟ ᱵᱟᱪᱷᱱᱟᱣ ᱰᱟᱹᱦᱤ ᱨᱮ ᱪᱮᱫ ᱠᱚ ᱢᱮᱱᱫᱟ ᱱᱚᱰᱮ ᱨᱮᱱ ᱯᱟᱵᱽᱞᱤᱠ, ᱥᱟᱢᱮᱞᱟ ᱥᱮᱫ ᱵᱚᱱ ᱜᱟᱞᱢᱟᱨᱟᱣᱟ, ᱪᱮᱫ ᱠᱚ ᱢᱮᱱᱫᱟ ᱱᱚᱰᱮ ᱨᱮᱱ ᱦᱚᱲ, ᱪᱮᱫ ᱠᱚ ᱦᱮᱡ ᱫᱟᱲᱮᱭᱟᱜᱼᱟ? ᱪᱮᱫᱟᱜ ᱥᱮ ᱵᱷᱳᱴᱤᱝ ᱨᱮᱭᱟᱜ ᱡᱟᱦᱟᱸ ᱚᱨᱡᱚ ᱢᱮᱱᱟᱜ ᱠᱟᱫᱟ, ᱚᱱᱟ ᱫᱟᱨᱟᱭ ᱠᱟᱱ 23 ᱛᱟᱹᱨᱤᱠᱷ ᱢᱮᱱᱟᱜ ᱠᱟᱫᱟ, ᱢᱮᱱᱠᱷᱟᱱ ᱱᱚᱣᱟ ᱢᱟᱲᱟᱝ ᱨᱮ ᱦᱚᱲ ᱠᱚᱣᱟᱜ ᱪᱮᱫ ᱞᱟᱹᱭ, ᱱᱚᱣᱟ ᱵᱟᱵᱚᱛ ᱛᱮ ᱥᱟᱢᱮᱞᱟ ᱥᱮᱫ ᱵᱚᱱ ᱠᱩᱞᱤ ᱠᱚᱣᱟ, ᱫᱮᱞᱟ ᱵᱚᱱ ᱠᱩᱞᱤ ᱠᱚᱣᱟ, ᱟᱨ ᱵᱚᱱ ᱠᱩᱞᱤ ᱠᱚᱣᱟ᱾ ᱢᱟᱨᱟᱝ ᱜᱚ, ᱱᱟᱥᱮᱭᱟᱜ ᱵᱷᱳᱴᱮᱢ ᱜᱤᱰᱤ ᱠᱟᱱ ᱥᱮ ᱵᱟᱝ? ᱵᱷᱳᱴᱮᱢ ᱜᱤᱰᱤᱭᱮᱫᱟ ᱥᱮ ᱵᱟᱝ? ᱦᱮᱸ, ᱵᱟᱢ ᱜᱤᱰᱤᱭᱮᱫᱟ? ᱜᱤᱰᱤ ᱵᱟᱠᱷᱟᱡ ᱫᱚ ᱪᱮᱫᱟᱜ ᱵᱟᱢ ᱟᱪᱪᱷᱟ, ᱛᱟᱦᱞᱮ ᱢᱤᱫᱴᱮᱡ ᱠᱟᱛᱷᱟᱧ ᱠᱩᱞᱤᱭᱮᱫ ᱢᱮᱭᱟ, ᱤᱧ ᱫᱚ ᱟᱹᱰᱤ ᱥᱟᱺᱜᱤᱧ ᱠᱷᱚᱱᱤᱧ ᱦᱮᱡ ᱠᱟᱱᱟ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱚᱣᱟ ᱴᱚᱴᱷᱟ ᱨᱮᱢᱟ ᱧᱮᱞᱚᱜ ᱠᱟᱱᱟ ᱡᱮ ᱵᱤᱡᱮᱯᱤ ᱦᱚᱸ ᱢᱮᱱᱟᱜ ᱠᱚᱣᱟ ᱵᱟᱪᱷᱱᱟᱣ ᱰᱟᱹᱦᱤ ᱨᱮ, ᱡᱮᱮᱢᱮᱢ ᱦᱚᱸ ᱢᱮᱱᱟᱜ ᱠᱚᱣᱟ᱾ ᱟᱫᱚ ᱪᱮᱫ ᱵᱩᱡᱷᱟᱹᱜ ᱠᱟᱱᱟ, ᱚᱠᱚᱭ ᱦᱮᱡ ᱫᱟᱲᱮᱭᱟᱜᱼᱟ ᱱᱚᱣᱟ ᱴᱚᱴᱷᱟ ᱨᱮᱫᱚ? ᱵᱤᱡᱮᱯᱤ ᱠᱚ ᱦᱮᱡ ᱫᱟᱲᱮᱭᱟᱜᱼᱟ ᱥᱮ ᱡᱮᱮᱢᱮᱢ ᱠᱚ ᱦᱮᱡ ᱫᱟᱲᱮᱭᱟᱜᱼᱟ? ᱟᱜᱼᱥᱟᱨ ᱦᱤᱡᱩᱜᱼᱟ ᱥᱮ ᱩᱯᱟᱹᱞ ᱵᱟᱦᱟ ᱦᱤᱡᱩᱜᱼᱟ? ᱟᱜᱼᱥᱟᱨ᱾ ᱟᱜᱼᱥᱟᱨ ᱦᱤᱡᱩᱜᱼᱟ, ᱟᱹᱰᱤ ᱱᱟᱯᱟᱭ᱾ ᱟᱨᱚ ᱵᱚᱱ ᱠᱩᱞᱤ ᱠᱚᱣᱟ, ᱪᱮᱫᱟᱜ ᱥᱮ ᱱᱚᱰᱮ ᱟᱨᱦᱚᱸ ᱟᱹᱰᱤ ᱜᱟᱱ ᱜᱚᱜᱚ ᱛᱟᱠᱚ ᱢᱮᱱᱟᱜ ᱠᱚᱣᱟ, ᱢᱮᱱᱟᱜ ᱠᱚᱣᱟ, ᱩᱱᱠᱩ ᱵᱚᱱ ᱠᱩᱞᱤ ᱠᱚᱣᱟ, ᱪᱮᱫᱟᱜ ᱥᱮ ᱟᱨᱚ ᱵᱚᱱ ᱠᱩᱞᱤ ᱠᱚᱣᱟ, ᱱᱚᱰᱮ ᱴᱚᱴᱷᱟ ᱨᱮᱱ ᱟᱹᱰᱤ ᱜᱟᱱ ᱦᱚᱲ ᱱᱚᱰᱮ ᱢᱮᱱᱟᱜ ᱠᱚᱣᱟ᱾ ᱜᱚᱝᱠᱮ, ᱡᱚᱦᱟᱨ, ᱡᱚᱦᱟᱨ, ᱱᱟᱯᱟᱭ ᱜᱮᱛᱚ? ᱱᱟᱯᱟᱭ ᱜᱮ᱾ ᱴᱷᱤᱠ, ᱴᱷᱤᱠ, ᱴᱷᱤᱠ᱾ ᱠᱟᱛᱷᱟ ᱫᱚ ᱱᱚᱣᱟ ᱦᱩᱭᱩᱜ ᱠᱟᱱᱟ, ᱵᱟᱪᱷᱱᱟᱣ ᱨᱮᱭᱟᱜ ᱚᱠᱛᱚ ᱪᱟᱞᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱧᱮᱞᱮᱫ ᱠᱟᱱᱟ ᱵᱚᱱ ᱟᱹᱰᱤ ᱜᱟᱱ ᱦᱚᱲ ᱵᱷᱳᱴ ᱠᱚ ᱜᱤᱰᱤᱭᱟ ᱦᱟᱸᱜ ᱫᱟᱨᱟᱭ ᱠᱟᱱ 20 ᱛᱟᱹᱨᱤᱠᱷ ᱦᱤᱞᱳᱜ᱾ ᱢᱮᱱᱠᱷᱟᱱ ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱚᱣᱟ ᱴᱚᱴᱷᱟ ᱨᱮ ᱵᱤᱡᱮᱯᱤ ᱦᱚᱸᱭ ᱛᱤᱸᱜᱩ ᱟᱠᱟᱱᱟ, ᱡᱮᱮᱢᱮᱢ ᱦᱚᱸᱭ ᱛᱤᱸᱜᱩ ᱟᱠᱟᱱᱟ᱾ ᱟᱫᱚ ᱟᱢᱟᱜ ᱩᱭᱦᱟᱹᱨ ᱛᱮ ᱪᱮᱫ ᱦᱮᱡ ᱫᱟᱲᱮᱭᱟᱜᱼᱟ? ᱟᱜᱼᱥᱟᱨ ᱦᱤᱡᱩᱜᱼᱟ ᱥᱮ ᱩᱯᱟᱹᱞ ᱵᱟᱦᱟ ᱦᱮᱡ ᱫᱟᱲᱮᱭᱟᱜᱼᱟ? ᱦᱮᱡ ᱫᱟᱲᱮᱭᱟᱜᱼᱟ, ᱤᱧ ᱫᱚ ᱟᱜᱼᱥᱟᱨ ᱜᱮ ᱛᱩᱧ ᱜᱚᱡ ᱠᱚ᱾ ᱟᱪᱪᱷᱟ, ᱪᱮᱫᱟᱜ ᱵᱚᱞᱮ? ᱵᱟᱝ, ᱵᱟᱝ, ᱚᱱᱟ᱾ ᱟᱪᱪᱷᱟ, ᱴᱷᱤᱠ ᱜᱮᱭᱟ᱾ ᱟᱪᱪᱷᱟ, ᱦᱚᱲ ᱠᱚ ᱦᱮᱡ ᱠᱟᱱᱟ ᱱᱚᱰᱮ, ᱦᱟᱹᱴᱤᱭᱟᱹ ᱠᱷᱚᱱ ᱧᱮᱞᱚᱜ ᱠᱟᱱᱟ ᱡᱮ ᱟᱹᱰᱤ ᱜᱟᱱ ᱦᱚᱲ ᱱᱚᱰᱮ ᱠᱚ ᱦᱟᱴ ᱵᱟᱡᱟᱨ ᱠᱚ ᱦᱤᱡᱩᱜᱼᱟ᱾ ᱪᱮᱫᱟᱜ ᱥᱮ ᱱᱚᱣᱟ ᱡᱟᱦᱟᱸ ᱡᱟᱢᱟ ᱵᱤᱫᱷᱟᱱ ᱥᱚᱵᱷᱟ ᱢᱮᱱᱟᱜ ᱟᱠᱟᱫᱟ, ᱱᱚᱣᱟ ᱡᱟᱢᱟ ᱵᱤᱫᱷᱟᱱ ᱥᱚᱵᱷᱟ ᱨᱮ ᱟᱹᱰᱤ ᱜᱟᱱ ᱴᱚᱴᱷᱟ ᱠᱷᱚᱱ ᱦᱚᱲ ᱠᱚ ᱦᱤᱡᱩᱜ ᱠᱟᱱᱟ ᱦᱟᱹᱴᱤᱭᱟᱹ ᱥᱚᱭᱫᱟ ᱞᱟᱹᱜᱤᱫ ᱛᱮ᱾ ᱥᱟᱶ ᱥᱟᱶᱛᱮ ᱱᱚᱣᱟ ᱡᱟᱦᱟᱸ ᱵᱷᱳᱴ ᱯᱟᱛᱟ ᱱᱤᱛᱚᱜ ᱡᱷᱟᱲᱠᱷᱚᱸᱰ ᱯᱚᱱᱚᱛ ᱨᱮ ᱮᱛᱚᱦᱚᱵ ᱠᱟᱱᱟ, ᱱᱚᱣᱟ ᱡᱟᱦᱟᱸ ᱫᱚᱥᱟᱨ ᱫᱷᱟᱯ ᱨᱮᱭᱟᱜ ᱵᱟᱪᱷᱱᱟᱣ ᱡᱟᱦᱟᱸ ᱢᱮᱱᱟᱜ ᱠᱟᱫᱟ, ᱵᱷᱳᱴ ᱡᱟᱦᱟᱸ ᱢᱮᱱᱟᱜ ᱠᱟᱫᱟ, ᱱᱚᱣᱟ ᱵᱷᱳᱴ ᱵᱟᱵᱚᱫ ᱛᱮᱦᱚᱸ ᱡᱟᱦᱟᱸ ᱞᱮᱠᱟ ᱦᱚᱲ ᱠᱚᱣᱟᱜ ᱡᱟᱦᱟᱸ ᱨᱟᱭ ᱢᱮᱱᱟᱜ ᱠᱟᱫᱟ, ᱵᱷᱳᱴ ᱨᱮ ᱱᱚᱣᱟ ᱴᱚᱴᱷᱟ ᱨᱮ ᱪᱮᱫ ᱦᱮᱡ ᱫᱟᱲᱮᱭᱟᱜᱼᱟ, ᱱᱚᱣᱟ ᱵᱚᱱ ᱠᱩᱞᱤ ᱠᱚᱣᱟ᱾ ᱫᱮᱞᱟ ᱟᱨᱚ ᱵᱚᱱ ᱠᱩᱞᱤ ᱠᱚᱣᱟ᱾ ᱜᱚᱝᱠᱮ, ᱱᱟᱥᱮᱭᱟᱜ, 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 ᱜᱚᱝᱠᱮ, ᱱᱟᱥᱮᱭᱟᱜ, ᱱᱟᱥᱮᱭᱟᱜ, ᱱᱟᱥᱮᱭᱟᱜ᱾ ᱟᱪᱪᱷᱟ, ᱟᱪᱪᱷᱟ, ᱟᱪᱪᱷᱟ᱾ ᱜᱚᱝᱠᱮ, ᱱᱟᱥᱮᱭᱟᱜ᱾ ᱟᱪᱪᱷᱟ, ᱴᱷᱤᱠ, ᱴᱷᱤᱠ᱾ ᱳᱠᱮ, ᱟᱨᱚ ᱵᱚᱱ ᱠᱩᱞᱤ ᱠᱚᱣᱟ᱾ दादा नमस्कार, कैसे हैं? ठीक है। अच्छा, बादाम खा रहे हैं, क्या लग रहा है आप लोग का इस एरिया? तो अभी वोट का माहौल है और आने वाला 20 तारीख को आप लोग वोट देने वाले हैं, तो क्या लगता है कि इस बार आपका एरिया में क्या आ सकता है? कमल फूल खिलेगा या फिर तीर धनुष आएगा? कमल फूल। कमल फूल आएगा। चलिए, बहुत धन्यवाद। चाचा, क्या आ सकता है, कौन जीतेगा? मोदी सर। अच्छा, चलिए ठीक है, और भी पूछते हैं। बहुत सारा ᱟᱹᱰᱤ ᱜᱟᱱ ᱦᱚᱲ ᱢᱮᱱᱟᱜ ᱠᱚᱣᱟ ᱱᱚᱰᱮ᱾ ᱟᱪᱪᱷᱟ, ᱵᱤᱴᱤ, ᱵᱤᱴᱤ, ᱱᱟᱥᱮᱭᱟᱜ ᱵᱷᱳᱴ ᱮᱢ ᱜᱤᱰᱤᱭᱮᱫ ᱠᱟᱱ ᱜᱮᱭᱟ? ᱵᱷᱳᱴ ᱮᱢ ᱜᱤᱰᱤᱭᱮᱫ ᱠᱟᱱ ᱜᱮᱭᱟ? ᱟᱪᱪᱷᱟ, ᱟᱪᱪᱷᱟ᱾ ᱛᱟᱦᱞᱮ ᱟᱯᱮ ᱱᱚᱣᱟ ᱴᱚᱴᱷᱟ ᱨᱮᱢᱟ ᱵᱷᱳᱴ ᱦᱩᱭᱩᱜ ᱠᱟᱱᱟ, ᱟᱢᱟᱜ ᱪᱮᱫ ᱩᱭᱦᱟᱹᱨ ᱡᱮ ᱚᱠᱚᱭ ᱦᱮᱡ ᱫᱟᱲᱮᱭᱟᱜᱼᱟ ᱱᱚᱣᱟ ᱴᱚᱴᱷᱟ ᱨᱮ? ᱟᱪᱪᱷᱟ, ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱛᱤ ᱪᱷᱟᱯ ᱦᱤᱡᱩᱜ ᱠᱟᱱᱟ ᱟᱨ ᱟᱜᱼᱥᱟᱨ᱾ ᱦᱮᱸ? ᱛᱤ ᱪᱷᱟᱯ ᱟᱨ ᱟᱜᱼᱥᱟᱨ᱾ ᱢᱤᱫᱴᱮᱱ ᱜᱮ ᱦᱤᱡᱩᱜᱼᱟ, ᱡᱟᱦᱟᱸᱴᱟᱜ ᱜᱮ, ᱚᱠᱟᱴᱟᱜ ᱦᱤᱡᱩᱜᱼᱟ? ᱛᱤ ᱪᱷᱟᱯ᱾ ᱦᱮᱸ᱾ ᱛᱤ ᱪᱷᱟᱯ ᱫᱚ ᱵᱟᱹᱱᱩᱜ ᱠᱟᱱᱟ ᱱᱚᱰᱮ ᱫᱚ, ᱩᱯᱟᱹᱞ ᱵᱟᱦᱟ ᱟᱨ ᱟᱜᱼᱥᱟᱨ, ᱱᱚᱣᱟ ᱢᱩᱫᱽ ᱨᱮ ᱚᱠᱚᱭᱴᱟᱜ ᱢᱤᱫᱴᱮᱱ ᱦᱤᱡᱩᱜᱼᱟ? ᱛᱤ ᱪᱷᱟᱯᱮ ᱦᱤᱡᱩᱜ ᱠᱟᱱᱟ ᱱᱚᱰᱮ ᱫᱚ᱾ ᱛᱤ ᱪᱷᱟᱯ ᱦᱤᱡᱩᱜᱼᱟ? ᱦᱮᱸ᱾ ᱟᱪᱪᱷᱟ, ᱪᱚᱞᱚ ᱴᱷᱤᱠ ᱜᱮᱭᱟ᱾ ᱟᱨᱚ ᱵᱚᱱ ᱠᱩᱞᱤ ᱠᱚᱣᱟ, ᱟᱨᱚ ᱱᱚᱛᱮ ᱨᱮ ᱢᱮᱱᱟᱜ ᱠᱚᱣᱟ᱾ ᱜᱚᱜᱚ, ᱜᱚᱜᱚ, ᱱᱟᱥᱮᱭᱟᱜ, ᱱᱟᱥᱮᱭᱟᱜ, ᱜᱚᱜᱚ, ᱱᱟᱥᱮᱭᱟᱜ, ᱱᱟᱥᱮᱭᱟᱜ, ᱱᱟᱥᱮᱭᱟᱜ᱾ ᱵᱷᱳᱴᱮᱢ ᱜᱤᱰᱤᱭᱮᱫ ᱠᱟᱱ ᱜᱮᱭᱟ ᱛᱚ? ᱵᱷᱳᱴᱮᱢ ᱜᱤᱰᱤᱭᱮᱫ ᱠᱟᱱ ᱜᱮᱭᱟ? ᱟᱪᱪᱷᱟ, ᱵᱷᱳᱴᱮᱢ ᱜᱤᱰᱤᱭᱮᱫ ᱠᱟᱱᱟ, ᱟᱯᱮ ᱴᱚᱴᱷᱟ ᱨᱮ ᱱᱚᱜᱼᱚᱭ 20 ᱛᱟᱹᱨᱤᱠᱷ ᱵᱷᱳᱴ ᱢᱮᱱᱟᱜᱼᱟ᱾ ᱟᱫᱚ ᱪᱮᱫ ᱵᱩᱡᱷᱟᱹᱜ ᱠᱟᱱᱟ, ᱟᱯᱮ ᱴᱚᱴᱷᱟ ᱨᱮ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱚᱠᱚᱭᱴᱟᱜ ᱪᱚ ᱮᱱᱛᱮ ᱦᱤᱡᱩᱜ, ᱚᱱᱟ ᱫᱚ ᱪᱤᱠᱟᱹᱛᱮ ᱟᱞᱮ ᱫᱚᱞᱮ ᱟᱫᱚ ᱟᱯᱮ, ᱟᱢᱟᱜ ᱪᱮᱫ ᱢᱚᱱᱮ, ᱪᱮᱫ ᱦᱮᱡ ᱫᱟᱲᱮᱭᱟᱜᱼᱟ? ᱚᱠᱟᱴᱟᱜ ᱪᱚ ᱮᱱᱛᱮ ᱦᱤᱡᱩᱜ, ᱚᱱᱟ ᱫᱚ ᱪᱤᱠᱟᱹᱧ ᱫᱚᱧ ᱵᱟᱲᱟᱭᱟ ᱛᱮ? ᱟᱪᱪᱷᱟ, ᱴᱷᱤᱠ ᱜᱮᱭᱟ, ᱟᱨᱚ ᱵᱚᱱ ᱠᱩᱞᱤ ᱠᱚᱣᱟ᱾ ᱱᱟᱥᱮᱭᱟᱜ ᱵᱤᱴᱤ, ᱱᱟᱥᱮᱭᱟᱜ ᱛᱤᱸᱜᱩ ᱞᱮᱢᱮ, ᱛᱤᱸᱜᱩ ᱞᱮᱢᱮ᱾ ᱟᱨᱚ ᱵᱚᱱ ᱠᱩᱞᱤ ᱠᱚᱣᱟ, ᱟᱨ ᱟᱹᱰᱤ ᱜᱟᱱ ᱦᱚᱲ ᱱᱚᱣᱟ ᱠᱚᱨᱮ ᱢᱮᱱᱟᱜ ᱠᱚᱣᱟ, ᱟᱹᱰᱤ ᱜᱟᱱ ᱱᱚᱣᱟ ᱴᱚᱴᱷᱟ ᱨᱮ ᱡᱟᱦᱟᱸ ᱛᱤᱱᱟᱹᱜ ᱜᱮ ᱧᱮᱞ ᱧᱟᱢᱚᱜ ᱠᱟᱱᱟ ᱡᱮ ᱟᱹᱰᱤ ᱜᱟᱱ ᱦᱚᱲ ᱟᱹᱰᱤ ᱴᱚᱴᱷᱟ ᱠᱷᱚᱱ ᱠᱚ ᱦᱤᱡᱩᱜ ᱛᱟᱦᱮᱱᱟ᱾ ᱟᱫᱚ ᱠᱩᱞᱤ ᱠᱚᱣᱟ ᱵᱚᱱ ᱡᱮ ᱟᱠᱚ ᱯᱟᱦᱴᱟ ᱠᱷᱚᱱᱟᱜ ᱪᱮᱫ ᱞᱮᱠᱟᱱᱟᱜ ᱞᱟᱹᱭ᱾ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱡᱟᱦᱟᱸ ᱦᱟᱹᱴᱤᱭᱟᱹ, ᱟᱯᱮ ᱯᱮ ᱧᱮᱞ ᱫᱟᱲᱮᱭᱟᱜ ᱠᱟᱱᱟ ᱡᱟᱦᱟᱸ ᱛᱤᱱᱟᱹᱜ ᱜᱮ ᱟᱹᱰᱤ ᱴᱚᱴᱷᱟ ᱠᱷᱚᱱ ᱦᱚᱲ ᱠᱚ ᱦᱮᱡ ᱠᱟᱱᱟ ᱟᱨ ᱦᱮᱡ ᱠᱟᱛᱮ ᱱᱚᱰᱮ ᱠᱚ ᱵᱟᱡᱟᱨᱚᱜ ᱠᱟᱱᱟ ᱠᱚ᱾ ᱥᱟᱶ ᱥᱟᱶᱛᱮ ᱱᱚᱝᱠᱟ ᱢᱮᱱ ᱞᱮᱠᱷᱟᱱ, ᱱᱟᱥᱮᱭᱟᱜ ᱵᱤᱴᱤ ᱛᱤᱸᱜᱩ ᱞᱮᱱ ᱢᱮ, ᱱᱟᱥᱮᱭᱟᱜ, ᱱᱟᱥᱮᱭᱟᱜ ᱛᱤᱸᱜᱩ ᱞᱮᱱ ᱢᱮ, ᱛᱤᱸᱜᱩ ᱞᱮᱱ ᱢᱮ, ᱛᱤᱸᱜᱩ ᱞᱮᱱ ᱢᱮ᱾ ᱵᱷᱳᱴᱮᱢ ᱜᱤᱰᱤᱭᱮᱫ ᱠᱟᱱᱟ ᱥᱮ ᱵᱟᱝ? ᱟᱪᱪᱷᱟ, ᱴᱷᱤᱠ ᱜᱮᱭᱟ, ᱟᱨᱚ ᱵᱚᱱ ᱠᱩᱞᱤ ᱠᱚᱣᱟ᱾ ᱵᱚᱦᱩᱛ ᱟᱹᱰᱤ ᱜᱟᱱ ᱦᱚᱲ ᱢᱮᱱᱟᱜ ᱠᱚᱣᱟ ᱱᱚᱣᱟ ᱴᱚᱴᱷᱟ ᱨᱮ, ᱡᱟᱦᱟᱸ ᱵᱚᱱ ᱧᱮᱞᱮᱫ ᱠᱚᱣᱟ, ᱵᱷᱤᱲ ᱵᱚᱱ ᱧᱮᱞᱮᱫ ᱠᱟᱱᱟ, ᱵᱷᱤᱲ ᱟᱹᱰᱤ ᱥᱟᱺᱜᱤᱧ ᱠᱷᱚᱱ ᱱᱚᱰᱮ ᱦᱚᱲ ᱠᱚ ᱦᱤᱡᱩᱜ ᱠᱟᱱᱟ ᱟᱨ ᱟᱠᱚ ᱦᱟᱴᱮᱫ ᱠᱟᱱᱟ ᱠᱚ, ᱯᱟᱛᱟᱭᱮᱫ ᱠᱟᱱᱟ ᱠᱚ᱾ ᱪᱮᱫᱟᱜ ᱥᱮ ᱱᱚᱣᱟ ᱠᱚ ᱴᱚᱴᱷᱟ ᱨᱮ ᱥᱚᱭᱫᱟ ᱞᱟᱹᱜᱤᱫ ᱛᱮᱢᱟ ᱦᱚᱲ ᱠᱚ ᱦᱤᱡᱩᱜ ᱠᱟᱱ ᱜᱮᱭᱟ, ᱢᱮᱱᱠᱷᱟᱱ ᱥᱚᱭᱫᱟ ᱨᱮᱭᱟᱜ ᱥᱚᱵ ᱠᱷᱚᱱ ᱢᱟᱨᱟᱝ ᱠᱟᱛᱷᱟ ᱠᱟᱱᱟ ᱡᱮ ᱱᱚᱣᱟ ᱨᱟᱡᱽᱱᱤᱛᱤ ᱠᱷᱚᱱ ᱚᱠᱚᱭᱴᱟᱜ ᱟᱹᱜᱩᱣᱟᱹᱱ ᱠᱚ ᱵᱟᱪᱷᱟᱣ ᱠᱚᱣᱟ, ᱱᱚᱣᱟ ᱵᱟᱵᱚᱫ ᱛᱮᱵᱚᱱ ᱠᱩᱞᱤ ᱠᱚᱣᱟ᱾ ᱜᱚᱝᱠᱮ, ᱱᱟᱥᱮᱭᱟᱜ ᱡᱚᱦᱟᱨ ᱜᱮ᱾ ᱟᱨ ᱱᱟᱥᱮ ᱦᱤᱡᱩᱜ ᱛᱟᱞᱟᱝ ᱢᱮ᱾ ᱟᱹᱰᱤ ᱢᱚᱡᱽ ᱮᱢ ᱧᱮᱞᱚᱜ ᱠᱟᱱ ᱛᱟᱞᱟᱝᱟ, ᱟᱹᱰᱤ ᱡᱷᱟᱠᱟᱥ ᱮᱢ ᱧᱮᱞᱚᱜ ᱠᱟᱱ ᱛᱟᱞᱟᱝᱟ᱾ ᱪᱮᱫ ᱮᱢ ᱦᱟᱛᱟᱣ ᱠᱮᱫ ᱛᱟᱞᱟᱝᱟ? ᱥᱚᱵᱽᱡᱤ ᱠᱚ᱾ ᱥᱚᱵᱽᱡᱤ ᱠᱚ ᱦᱟᱛᱟᱣ ᱦᱩᱭᱱᱟ᱾ ᱟᱪᱪᱷᱟ, ᱟᱹᱞᱤᱧ ᱫᱚ ᱴᱨᱟᱭᱤᱵᱽ ᱴᱤᱵᱷᱤ ᱠᱷᱚᱱ ᱞᱤᱧ ᱦᱮᱡ ᱟᱠᱟᱱᱟ᱾ ᱟᱪᱪᱷᱟ, ᱠᱟᱛᱷᱟ ᱫᱚ ᱱᱚᱣᱟ ᱦᱩᱭᱩᱜ ᱠᱟᱱᱟ, ᱱᱚᱜᱼᱚᱭ ᱛᱚ ᱦᱟᱸᱜ ᱵᱷᱳᱴ ᱯᱟᱛᱟ ᱢᱟ ᱮᱛᱚᱦᱚᱵ ᱠᱟᱱᱟ, ᱟᱯᱮ ᱥᱮᱫ ᱫᱟᱨᱟᱭ ᱠᱟᱱ 20 ᱛᱟᱹᱨᱤᱠᱷ ᱵᱷᱳᱴ ᱢᱮᱱᱟᱜᱼᱟ᱾ ᱟᱫᱚ ᱪᱮᱫ ᱵᱩᱡᱷᱟᱹᱜ ᱠᱟᱱᱟ, ᱟᱯᱮ ᱴᱚᱴᱷᱟ ᱨᱮ ᱪᱮᱫ ᱦᱤᱡᱩᱜᱼᱟ? ᱟᱜᱼᱥᱟᱨ ᱦᱤᱡᱩᱜᱼᱟ ᱥᱮ ᱩᱯᱟᱹᱞ ᱵᱟᱦᱟ ᱦᱤᱡᱩᱜᱼᱟ? ᱪᱮᱫ ᱵᱟᱲᱟᱭᱚᱜ ᱠᱟᱱᱟ? ᱟᱜᱼᱥᱟᱨ ᱦᱤᱡᱩᱜᱼᱟ᱾ ᱟᱜᱼᱥᱟᱨ, ᱪᱮᱫᱟᱜ ᱵᱚᱞᱮ? ᱦᱮᱢᱚᱱᱛ ᱥᱚᱨᱮᱱᱮ ᱮᱢᱚᱜ ᱠᱟᱱᱟ ᱯᱚᱭᱥᱟ᱾ ᱯᱚᱭᱥᱟ ᱮᱢᱚᱜ ᱠᱟᱱᱟ ᱥᱮ ᱩᱛᱱᱟᱹᱣ ᱮ ᱠᱟᱹᱢᱤᱭᱮᱫᱟ ᱥᱮ ᱪᱮᱫ ᱞᱮᱠᱟ? ᱠᱟᱹᱢᱤᱭᱮᱫᱟᱭ, ᱠᱟᱹᱢᱤ ᱦᱚᱸ᱾ ᱞᱳᱱ ᱦᱚᱸᱭ ᱢᱟᱯ ᱠᱮᱫᱟ᱾ ᱪᱮᱫ ᱨᱮᱭᱟᱜ ᱞᱳᱱ ᱮ ᱢᱟᱯ ᱠᱮᱫᱟ? ᱠᱨᱤᱥᱤ ᱨᱮᱭᱟᱜ᱾ ᱟᱨ ᱪᱟᱨ? ᱟᱨ ᱱᱚᱣᱟ ᱵᱤᱡᱽᱞᱤ ᱦᱚᱸ ᱢᱟᱯ ᱠᱮᱫᱟᱭ᱾ ᱟᱪᱪᱷᱟ, ᱟᱨ ᱟᱢ ᱡᱟᱦᱟᱱᱟᱜ ᱤᱭᱟᱹ ᱨᱮᱭᱟᱜ ᱞᱟᱵᱷ ᱮᱢ ᱧᱟᱢ ᱮᱫᱟ? ᱤᱭᱟᱹ ᱨᱮᱭᱟᱜ ᱡᱟᱦᱟᱸ ᱯᱨᱚᱡᱮᱠᱴ ᱨᱮᱭᱟᱜ ᱥᱮ ᱡᱟᱦᱟᱸ ᱯᱚᱨᱛᱚᱱ ᱨᱮᱭᱟᱜ ᱞᱟᱵᱷ ᱮᱢ ᱧᱟᱢ ᱮᱫᱟ? ᱢᱮᱭᱟ ᱥᱚᱢᱟᱱ ᱭᱳᱡᱚᱱᱟᱢ ᱧᱟᱢ ᱮᱫᱟ ᱥᱮ? ᱧᱟᱢᱮᱫ ᱠᱟᱱ ᱜᱤᱭᱟᱹᱧ᱾ ᱛᱤᱱᱟᱹᱜ ᱠᱟᱛᱮᱢ ᱧᱟᱢ ᱮᱫᱟ? 1000 ᱠᱟᱛᱮ᱾ 1000 ᱴᱟᱠᱟ᱾ ᱟᱨᱚ ᱞᱟᱹᱭ ᱠᱟᱜᱼᱟ ᱡᱮ ᱫᱟᱨᱟᱭ ᱠᱟᱱ ᱚᱠᱛᱚ ᱨᱮ 2000, 2500 ᱴᱟᱠᱟ ᱦᱩᱭᱩᱜᱼᱟ᱾ ᱱᱚᱣᱟ ᱵᱟᱵᱚᱫ ᱛᱮ ᱪᱮᱫ ᱮᱢ ᱞᱟᱹᱭᱟ? ᱮᱢᱚᱜ ᱟᱭ᱾ ᱟᱪᱪᱷᱟ, ᱱᱚᱣᱟ ᱡᱟᱦᱟᱸ 1000 ᱴᱟᱠᱟ ᱯᱮ ᱧᱟᱢ ᱮᱫᱟ, ᱱᱚᱣᱟ 1000 ᱴᱟᱠᱟ ᱧᱟᱢ ᱠᱟᱛᱮ ᱪᱮᱫ ᱨᱮᱯᱮ ᱠᱷᱚᱨᱚᱪ ᱮᱫᱟ? ᱠᱷᱚᱨᱚᱪ ᱫᱟᱞᱮ ᱚᱲᱟᱜ ᱨᱮ ᱜᱤᱫᱽᱨᱟᱹ ᱠᱚᱞᱮ ᱯᱟᱲᱦᱟᱣ ᱦᱚᱪᱚᱭᱮᱫ ᱠᱚᱣᱟ᱾ ᱟᱹᱰᱤ ᱱᱟᱯᱟᱭ ᱦᱩᱫᱤᱥ᱾ ᱱᱟᱥᱮᱭᱟᱜ ᱫᱟᱹᱭ, ᱫᱟᱹᱭ, ᱱᱟᱥᱮᱭᱟᱜ ᱦᱮᱡ ᱞᱮᱢ, ᱦᱮᱡ ᱞᱮᱢ, ᱦᱮᱡ ᱞᱮᱢ, ᱦᱤᱡᱩᱜ ᱢᱮᱥᱮ, ᱦᱤᱡᱩᱜ ᱢᱮᱥᱮ, ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱟᱪᱪᱷᱟ, ᱱᱚᱛᱮ ᱥᱩᱨ ᱧᱚᱜᱚᱜ ᱢᱮ, ᱥᱩᱨ ᱧᱚᱜᱚᱜ ᱢᱮ᱾ ᱱᱚᱣᱟ ᱪᱮᱫ ᱮᱢ ᱦᱟᱴᱮᱢ ᱦᱮᱡ ᱠᱟᱱᱟ ᱵᱟᱝ? ᱟᱪᱪᱷᱟ, ᱠᱟᱛᱷᱟ ᱫᱚ ᱱᱚᱣᱟ ᱦᱩᱭᱩᱜ ᱠᱟᱱᱟ, ᱱᱚᱜᱼᱚᱭ ᱵᱷᱳᱴ ᱟᱯᱮ ᱥᱮᱫ 20 ᱛᱟᱹᱨᱤᱠᱷ ᱢᱮᱱᱟᱜᱼᱟ᱾ ᱟᱫᱚ ᱪᱮᱫ ᱮᱢ ᱵᱩᱡᱷᱟᱹᱣ ᱮᱫᱟ, ᱟᱯᱮ ᱱᱚᱣᱟ ᱴᱚᱴᱷᱟ ᱨᱮ ᱪᱮᱫ ᱦᱮᱡ ᱫᱟᱲᱮᱭᱟᱜᱼᱟ? ᱢᱟᱱᱮ ᱟᱜᱼᱥᱟᱨ ᱦᱤᱡᱩᱜᱼᱟ ᱥᱮ ᱩᱯᱟᱹᱞ ᱵᱟᱦᱟ ᱦᱤᱡᱩᱜᱼᱟ? ᱟᱞᱮ ᱥᱮᱫ ᱫᱚ ᱛᱮ ᱟᱜᱼᱥᱟᱨ ᱜᱮ, ᱟᱞᱮ ᱫᱚ ᱟᱞᱮ ᱦᱚᱲᱟᱜ ᱠᱟᱱᱟ ᱛᱚ ᱚᱱᱟ ᱫᱚ᱾ ᱟᱪᱪᱷᱟ, ᱦᱚᱲᱟᱜ ᱠᱟᱱᱟ, ᱚᱱᱟ ᱞᱟᱹᱜᱤᱫ ᱛᱮ ᱟᱜᱼᱥᱟᱨ ᱜᱮ ᱦᱤᱡᱩᱜᱼᱟ᱾ ᱟᱞᱮ ᱫᱚ ᱚᱱᱟ ᱨᱮᱜᱮ᱾ ᱥᱮ ᱵᱟᱝ? ᱢᱟᱭᱟ ᱥᱚᱢᱟᱱ ᱭᱳᱡᱚᱱᱟ ᱨᱮ ᱞᱟᱵᱷ ᱮᱢ ᱧᱟᱢ ᱮᱫᱟ ᱥᱮ ᱵᱟᱝ? ᱧᱟᱢ ᱜᱮ᱾ ᱛᱤᱱᱟᱹᱜ ᱠᱟᱛᱮᱢ ᱧᱟᱢ ᱮᱫᱟ? 1000᱾ ᱟᱪᱪᱷᱟ, ᱚᱱᱟ ᱯᱚᱭᱥᱟ ᱧᱟᱢ ᱠᱟᱛᱮ ᱪᱮᱫ ᱠᱚᱢ ᱪᱮᱠᱟᱭᱮᱫᱟ ᱚᱲᱟᱜ ᱨᱮ? ᱪᱮᱫ ᱠᱚᱪᱚ ᱛᱮ ᱚᱲᱟᱜ ᱨᱮᱱᱟᱜ ᱟᱞᱮ ᱪᱮᱫ ᱠᱚᱪᱚ ᱞᱮ ᱤᱭᱟᱹ ᱠᱷᱚᱨᱪᱟᱭᱮᱫᱟ, ᱜᱤᱫᱽᱨᱟᱹ ᱦᱚᱸᱞᱮ ᱯᱟᱲᱦᱟᱣ ᱦᱚᱪᱚᱭᱮᱫ ᱠᱚᱣᱟ, ᱚᱱᱟ ᱛᱮᱦᱚᱸ ᱞᱮ᱾ ᱟᱪᱪᱷᱟ, ᱱᱚᱣᱟ ᱭᱳᱡᱚᱱᱟ ᱧᱟᱢ ᱠᱟᱛᱮ ᱛᱤᱱᱟᱹᱜ ᱞᱟᱵᱷ ᱯᱮ ᱵᱩᱡᱷᱟᱹᱣ ᱮᱫᱟ? ᱦᱮᱸ, ᱞᱟᱵᱷ ᱜᱮᱞᱮ ᱵᱩᱡᱷᱟᱹᱣ ᱮᱫᱟ᱾ ᱟᱪᱪᱷᱟ, ᱟᱹᱰᱤ ᱱᱟᱯᱟᱭ᱾ ᱟᱨᱚ ᱯᱮᱲᱟ ᱠᱚ ᱱᱟᱥᱮᱭᱟᱜ ᱛᱤᱸᱜᱩ ᱞᱮᱱ ᱢᱮᱥᱮ᱾ ᱱᱚᱰᱮ ᱯᱮᱲᱟ ᱠᱚᱵᱚᱱ ᱧᱟᱢ ᱠᱮᱫᱮᱭᱟ᱾ ᱟᱪᱪᱷᱟ, ᱟᱹᱰᱤ ᱥᱟᱺᱜᱤᱧ ᱠᱷᱚᱱ ᱤᱧ ᱦᱮᱡ ᱟᱠᱟᱱᱟ᱾ ᱪᱮᱫ ᱮᱢ ᱦᱟᱛᱟᱣ ᱮᱫᱟ? ᱢᱟᱹᱨᱤᱪ ᱤᱧ ᱦᱟᱛᱟᱣᱟ᱾ ᱱᱚᱰᱮ ᱵᱷᱳᱴ ᱢᱟ ᱱᱚᱜᱼᱚᱭ ᱦᱟᱸᱜ 20 ᱛᱟᱹᱨᱤᱠᱷ ᱫᱟᱨᱟᱭ ᱠᱟᱱ, ᱟᱫᱚ ᱪᱮᱫ ᱞᱮᱠᱟ ᱵᱩᱡᱷᱟᱹᱜ ᱠᱟᱱᱟ ᱱᱚᱛᱮ ᱟᱯᱮ ᱴᱚᱴᱷᱟ ᱥᱮᱫ, ᱢᱟᱱᱮ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱮᱡ ᱫᱟᱲᱮᱭᱟᱜᱼᱟ? ᱟᱜᱼᱥᱟᱨ᱾ ᱟᱜᱼᱥᱟᱨ, ᱪᱮᱫ ᱠᱚ ᱞᱟᱵᱷ ᱮᱢ ᱧᱟᱢ ᱮᱫᱟ ᱥᱚᱨᱠᱟᱨ ᱠᱷᱚᱱᱟᱜ? ᱦᱮᱸ, ᱧᱟᱢᱚᱜ ᱠᱟᱱ ᱜᱮᱭᱟ᱾ ᱯᱮᱱᱥᱚᱱ ᱮᱢ ᱧᱟᱢ ᱮᱫᱟ ᱥᱮ ᱵᱟᱝ? ᱧᱟᱢ ᱜᱮ᱾ ᱟᱪᱪᱷᱟ, ᱧᱟᱢ ᱜᱮ᱾ ᱪᱚᱞᱚ, ᱴᱷᱤᱠ ᱜᱮᱭᱟ, ᱟᱹᱰᱤ ᱱᱟᱯᱟᱭ᱾ ᱟᱨᱚ ᱵᱚᱱ ᱠᱩᱞᱤ ᱠᱚᱣᱟ᱾ ᱫᱤᱫᱤ, ᱱᱟᱥᱮ ᱠᱩᱞᱤ ᱢᱮᱭᱟ᱾ ᱦᱚᱲ, ᱦᱚᱲ ᱠᱟᱱ ᱜᱮᱭᱟᱢ ᱛᱚ? ᱟᱪᱪᱷᱟ, ᱪᱮᱫ ᱮᱢ ᱟᱹᱜᱩ ᱠᱟᱜᱼᱟ? ᱢᱟᱹᱨᱤᱪ᱾ ᱛᱤᱱᱟᱹᱜ ᱠᱟᱛᱮᱢ ᱟᱹᱠᱷᱨᱤᱧ ᱫᱟ? 10 ᱴᱟᱠᱟ ᱡᱩᱲᱩ᱾ ᱟᱪᱪᱷᱟ, 10 ᱴᱟᱠᱟ ᱡᱩᱲᱩ᱾ ᱟᱪᱪᱷᱟ ᱫᱤᱫᱤᱧ ᱠᱩᱞᱤᱭᱮᱫ ᱢᱮᱭᱟ, ᱱᱚᱣᱟ ᱟᱯᱮ ᱴᱚᱴᱷᱟ ᱨᱮᱢᱟ ᱵᱷᱳᱴ ᱱᱚᱜᱼᱚᱭ ᱦᱟᱸᱜ ᱫᱟᱨᱟᱭ ᱠᱟᱱ 20 ᱛᱟᱹᱨᱤᱠᱷ ᱦᱤᱞᱳᱜ ᱢᱮᱱᱟᱜᱼᱟ᱾ ᱟᱫᱚ ᱪᱮᱫ ᱵᱟᱲᱟᱭᱚᱜ ᱠᱟᱱᱟ, ᱱᱤᱭᱟᱹ ᱫᱷᱟᱣ ᱫᱚ ᱚᱠᱚᱭ ᱦᱮᱡ ᱫᱟᱲᱮᱭᱟᱜᱼᱟ, ᱩᱯᱟᱹᱞ ᱵᱟᱦᱟ ᱥᱮ ᱟᱜᱼᱥᱟᱨ ᱦᱤᱡᱩᱜᱼᱟ? ᱚᱱᱟ ᱫᱚ ᱪᱮᱫ ᱪᱤᱠᱟ? ᱵᱟᱝ, ᱟᱫᱚ ᱟᱯᱮ ᱴᱚᱴᱷᱟ ᱯᱮ ᱜᱟᱞᱢᱟᱨᱟᱜ ᱠᱟᱱ ᱜᱮᱭᱟ, ᱪᱮᱫ ᱦᱮᱡ ᱫᱟᱲᱮᱭᱟᱜᱼᱟ, ᱩᱯᱟᱹᱞ ᱵᱟᱦᱟ ᱥᱮ ᱟᱜᱼᱥᱟᱨ ᱦᱤᱡᱩᱜᱼᱟ? ᱟᱜᱼᱥᱟᱨ ᱜᱮ ᱡᱟᱹᱱᱤᱡ᱾ ᱟᱜᱼᱥᱟᱨ ᱜᱮ, ᱪᱚᱞᱚ ᱴᱷᱤᱠ ᱜᱮᱭᱟ᱾ ᱟᱨ ᱵᱚᱱ ᱠᱩᱞᱤ ᱠᱚᱣᱟ ᱱᱟᱥᱮᱭᱟᱜ᱾ ᱫᱟᱹᱭ, ᱛᱤᱸᱜᱩ ᱞᱮᱱ ᱢᱮᱥᱮ᱾ ᱦᱤᱡᱩᱜ ᱢᱮᱥᱮ, ᱦᱤᱡᱩᱜ ᱢᱮᱥᱮ, ᱵᱟᱹᱧ ᱪᱤᱠᱟᱹ ᱢᱮᱭᱟ, ᱵᱟᱹᱧ ᱦᱤᱡᱩᱜ ᱞᱮᱱ᱾ ᱟᱹᱪᱩᱨ, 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 ᱱᱚᱣᱟ ᱛᱟᱦᱚᱞᱮ ᱠᱮᱢᱮᱨᱟ᱾ ᱠᱟᱛᱷᱟ ᱫᱚ ᱦᱩᱭᱩᱜ ᱠᱟᱱᱟ, ᱟᱯᱮ ᱱᱚᱣᱟ ᱵᱷᱳᱴ ᱯᱟᱛᱟ ᱢᱟ ᱮᱛᱚᱦᱚᱵ ᱠᱟᱱ ᱛᱟᱯᱮᱭᱟ, ᱵᱷᱳᱴ ᱜᱤᱰᱤ ᱯᱮ ᱪᱟᱞᱟᱜᱼᱟ ᱦᱟᱸᱜ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱚᱣᱟ ᱴᱚᱴᱷᱟ ᱠᱷᱚᱱ ᱪᱮᱫ ᱦᱮᱡ ᱫᱟᱲᱮᱭᱟᱜᱼᱟ, ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ, ᱪᱮᱫ ᱵᱟᱲᱟᱭᱚᱜ ᱠᱟᱱᱟ? ᱟᱪᱪᱷᱟ, ᱚᱱᱟ ᱜᱮ, ᱤᱭᱟᱹ ᱜᱮ, ᱩᱯᱟᱹᱞ ᱵᱟᱦᱟ ᱜᱮ᱾ ᱩᱯᱟᱹᱞ ᱵᱟᱦᱟ ᱦᱤᱡᱩᱜᱼᱟ? ᱪᱮᱫᱟᱜ ᱵᱚᱞᱮ? ᱦᱮᱸ? ᱪᱮᱫᱟᱜ ᱵᱚᱞᱮ? ᱟᱫᱚ ᱛᱮᱵᱚᱱ ᱡᱤᱛᱟᱹᱣ ᱜᱮᱞᱟᱭᱮᱭᱟ᱾ ᱡᱤᱛᱟᱹᱣ ᱞᱟᱜᱟᱭᱮᱭᱟ ᱵᱚᱱ? ᱟᱪᱪᱷᱟ᱾ ᱦᱮᱢᱚᱱᱛ ᱫᱟᱫᱟ ᱫᱚ ᱢᱚᱡᱽ ᱛᱮ ᱵᱟᱭ ᱮᱢᱚᱜ ᱠᱟᱱᱟ? ᱮᱢ ᱜᱮ᱾ ᱟᱪᱪᱷᱟ᱾ ᱯᱮᱱᱥᱚᱱ ᱮᱢ ᱧᱟᱢ ᱠᱟᱱ ᱜᱮᱭᱟ ᱥᱮ ᱵᱟᱝ? ᱪᱮᱫ ᱠᱚ ᱢᱮᱛᱟᱜ ᱠᱟᱱᱟ? ᱢᱟᱭᱟ ᱥᱚᱢᱢᱟᱱ ᱭᱳᱡᱚᱱᱟ? ᱵᱟᱹᱧ ᱧᱟᱢ ᱮᱫᱟ᱾ ᱟᱪᱪᱷᱟ, ᱪᱚᱞᱚ ᱴᱷᱤᱠ ᱜᱮᱭᱟ᱾ ᱟᱨᱚ ᱢᱮᱱᱟᱜ ᱠᱚᱣᱟ ᱦᱟᱸᱜ, ᱠᱩᱞᱤ ᱠᱚᱣᱟ ᱵᱚᱱ, ᱪᱮᱫᱟᱜ ᱥᱮ ᱟᱹᱰᱤ ᱴᱚᱴᱷᱟ ᱠᱷᱚᱱ ᱱᱚᱰᱮ ᱦᱚᱸ ᱵᱚᱱ ᱧᱮᱞ ᱫᱟᱲᱮᱭᱟᱠᱚ ᱠᱟᱱᱟ, ᱟᱹᱰᱤ ᱴᱚᱴᱷᱟ ᱠᱷᱚᱱ ᱱᱚᱰᱮ ᱠᱷᱚᱱ ᱦᱚᱲ ᱠᱚ ᱦᱮᱡ ᱠᱟᱱᱟ᱾ ᱟᱨ ᱥᱟᱶ ᱥᱟᱶᱛᱮ ᱢᱮᱱ ᱞᱮᱠᱷᱟᱱ ᱱᱚᱣᱟ ᱵᱟᱡᱟᱨ ᱨᱮ ᱡᱟᱦᱟᱸ ᱞᱮᱠᱟ ᱟᱠᱚ ᱯᱟᱦᱴᱟ ᱠᱷᱚᱱᱟᱜ ᱠᱩᱨᱩᱢᱩᱴᱩ ᱛᱚᱸᱜᱮ ᱢᱮᱱᱟᱜ ᱟᱠᱟᱫᱟ ᱵᱟᱡᱟᱨᱚᱜ ᱨᱮᱭᱟᱜ, ᱥᱟᱶ ᱥᱟᱶᱛᱮ ᱡᱩᱫᱤ ᱢᱮᱱ ᱜᱟᱱᱚᱜᱼᱟ ᱡᱮ ᱵᱟᱡᱟᱨ ᱥᱟᱶ ᱥᱟᱶᱛᱮ ᱡᱩᱫᱤ ᱤᱞᱮᱠᱥᱚᱱ ᱨᱮᱭᱟᱜ ᱡᱩᱫᱤ ᱜᱟᱞᱢᱟᱨᱟᱣ ᱞᱮᱠᱷᱟᱱ ᱱᱚᱣᱟ ᱠᱚ ᱴᱚᱴᱷᱟ ᱨᱮ ᱦᱚᱲ ᱠᱚᱣᱟᱜ ᱪᱮᱫ ᱞᱟᱵᱷ ᱢᱮᱱᱟᱜ ᱟᱠᱟᱫᱟ ᱥᱮ ᱪᱮᱫ ᱯᱚᱨᱛᱚᱱ ᱨᱮᱭᱟᱜ ᱛᱤᱱᱟᱹᱜ ᱞᱟᱵᱷ ᱠᱚ ᱧᱟᱢ ᱟᱠᱟᱫᱟ, ᱱᱚᱣᱟ ᱵᱟᱵᱚᱫ ᱛᱮ ᱥᱟᱢᱤᱞᱟ ᱵᱚᱱ ᱠᱩᱞᱤ ᱠᱚᱣᱟ᱾ ᱦᱮᱸ, ᱟᱨ ᱵᱚᱱ ᱧᱮᱞ ᱠᱚᱣᱟ᱾ ᱫᱤᱫᱤ, ᱫᱤᱫᱤ, ᱱᱟᱥᱮᱭᱟᱜ, ᱫᱤᱫᱤ, ᱱᱟᱥᱮᱭᱟᱜ, ᱫᱤᱫᱤ, ᱱᱟᱥᱮᱭᱟᱜ, ᱱᱟᱥᱮᱭᱟᱜ, ᱟᱸᱡᱚᱢ ᱢᱮᱥᱮ, ᱟᱸᱡᱚᱢ ᱢᱮᱥᱮ᱾ ᱟᱪᱪᱷᱟ, ᱦᱟᱯᱮ, ᱦᱟᱯᱮ, ᱦᱚᱲ ᱠᱟᱱ ᱜᱮᱭᱟᱢ? ᱦᱮᱸ᱾ ᱟᱪᱪᱷᱟ, ᱛᱚᱵᱮ ᱵᱷᱳᱴ ᱯᱟᱛᱟ ᱢᱟ ᱦᱩᱭᱩᱜ ᱠᱟᱱ ᱜᱮ, ᱪᱮᱫ ᱮᱢ ᱦᱟᱛᱟᱣ ᱠᱮᱫ ᱛᱟᱞᱟᱝᱟ? ᱦᱟᱴᱟᱜ ᱤᱧ ᱦᱟᱛᱟᱣ ᱠᱮᱫᱟ᱾ ᱦᱟᱴᱟᱜ ᱮᱢ ᱦᱟᱛᱟᱣ ᱠᱮᱫᱟ᱾ ᱟᱫᱚ ᱠᱟᱛᱷᱟ ᱫᱚ ᱱᱚᱣᱟ ᱦᱩᱭᱩᱜ ᱠᱟᱱᱟ ᱡᱮ ᱱᱤᱭᱟᱹ ᱫᱷᱟᱣ ᱟᱯᱮ ᱴᱚᱴᱷᱟ ᱢᱟ ᱵᱷᱳᱴ ᱨᱮᱭᱟᱜ ᱡᱟᱦᱟᱸ, ᱢᱟᱱᱮ, ᱪᱮᱫ ᱠᱚ ᱢᱮᱛᱟᱜ ᱠᱟᱱᱟ, ᱠᱟᱹᱢᱤ ᱦᱚᱨᱟ ᱛᱚᱸᱜᱮ ᱢᱮᱱᱟᱜᱼᱟ᱾ ᱟᱫᱚ ᱪᱮᱫ ᱵᱩᱡᱷᱟᱹᱜ ᱠᱟᱱᱟ ᱱᱤᱭᱟᱹ ᱫᱷᱟᱣ ᱫᱚ ᱱᱚᱣᱟ ᱴᱚᱴᱷᱟ ᱨᱮ ᱪᱮᱫ ᱦᱤᱡᱩᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱚᱱᱟ ᱫᱚ ᱱᱤᱛᱚᱜ ᱵᱟᱹᱧ ᱞᱟᱹᱭ ᱫᱟᱲᱮᱭᱟᱜᱼᱟ᱾ ᱟᱯᱮ ᱫᱚᱯᱮ ᱜᱟᱞᱢᱟᱨᱟᱜ ᱠᱟᱱ ᱜᱮᱭᱟ, ᱟᱹᱛᱩ ᱴᱚᱴᱷᱟ ᱨᱮᱯᱮ ᱜᱟᱞᱢᱟᱨᱟᱜ ᱠᱟᱱᱟ, ᱟᱫᱚ ᱪᱮᱫ ᱦᱮᱡ ᱫᱟᱲᱮᱭᱟᱜᱼᱟ? ᱤᱧᱟᱹᱜ ᱢᱚᱱᱮ ᱨᱮᱫᱚ ᱟᱜᱼᱥᱟᱨ ᱜᱮ ᱦᱤᱡᱩᱜᱼᱟ᱾ ᱪᱮᱫᱟᱜ ᱵᱚᱞᱮ? ᱚᱱᱠᱟᱧ ᱵᱩᱡᱽ ᱵᱟᱲᱟᱭᱮᱫᱟ᱾ ᱟᱪᱪᱷᱟ, ᱚᱱᱠᱟᱢ ᱵᱩᱡᱽ ᱵᱟᱲᱟᱭᱮᱫᱟ᱾ ᱪᱚᱞᱚ ᱴᱷᱤᱠ ᱜᱮᱭᱟ, ᱟᱜᱼᱥᱟᱨ ᱦᱤᱡᱩᱜᱼᱟ᱾ ᱟᱨ ᱵᱚᱱ ᱠᱩᱞᱤ ᱠᱚᱣᱟ᱾ ᱛᱤᱦᱤᱧ ᱱᱚᱜᱼᱚᱭ ᱵᱚᱱ ᱧᱮᱞᱮᱫ ᱠᱟᱱᱟ, ᱛᱤᱦᱤᱧ ᱥᱮᱴᱮᱨ ᱦᱩᱭ ᱠᱟᱱᱟ ᱫᱩᱢᱠᱟ ᱦᱚᱱᱚᱛ ᱨᱮᱭᱟᱜ ᱱᱚᱣᱟ ᱡᱟᱦᱟᱸ ᱡᱟᱢᱟ ᱵᱤᱫᱷᱟᱱ ᱥᱚᱵᱷᱟ ᱢᱮᱱᱟᱜ ᱟᱠᱟᱫᱟ, ᱡᱟᱢᱟ ᱨᱮᱭᱟᱜ ᱢᱤᱫᱴᱟᱝ ᱦᱟᱹᱴᱤᱭᱟᱹ ᱨᱮ ᱦᱮᱡ ᱦᱩᱭ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱡᱮ ᱟᱹᱰᱤ ᱴᱚᱴᱷᱟ ᱠᱷᱚᱱ ᱦᱚᱲ ᱠᱚ ᱦᱮᱡ ᱠᱟᱱᱟ ᱟᱨ ᱱᱚᱣᱟ ᱴᱚᱴᱷᱟ ᱨᱮ ᱦᱚᱲ ᱦᱮᱡ ᱠᱟᱛᱮ ᱟᱠᱚ ᱠᱚ ᱵᱟᱡᱟᱨᱚᱜ ᱠᱟᱱᱟ ᱠᱚ᱾ ᱥᱟᱶ ᱥᱟᱶᱛᱮ ᱡᱩᱫᱤ ᱵᱟᱡᱟᱨ ᱥᱟᱶ ᱥᱟᱶᱛᱮ ᱢᱮᱱ ᱜᱟᱱᱚᱜᱼᱟ ᱡᱮ ᱱᱚᱣᱟ ᱴᱚᱴᱷᱟ ᱨᱮ ᱛᱤᱱᱟᱹᱜ ᱜᱟᱱ ᱦᱚᱲ ᱠᱚ ᱦᱤᱡᱩᱜ ᱠᱟᱱ ᱚᱠᱛᱚ ᱨᱮ ᱪᱮᱫ ᱠᱚ ᱠᱩᱥᱤᱭᱟᱜ ᱠᱟᱱᱟ, ᱛᱤᱱᱟᱹᱜ ᱜᱟᱱ ᱥᱚᱨᱠᱟᱨ ᱯᱟᱦᱴᱟ ᱠᱷᱚᱱᱟᱜ ᱛᱤᱱᱟᱹᱜ ᱩᱛᱱᱟᱹᱣ ᱨᱮᱭᱟᱜ ᱠᱟᱹᱢᱤ ᱦᱩᱭ ᱟᱠᱟᱱᱟ ᱥᱮ ᱵᱟᱝ ᱦᱩᱭ ᱟᱠᱟᱱᱟ, ᱱᱚᱣᱟ ᱠᱚ ᱵᱟᱵᱚᱫ ᱛᱮ ᱥᱟᱢᱤᱞ ᱥᱟᱶ ᱵᱚᱱ ᱜᱟᱞᱢᱟᱨᱟᱣᱟ ᱟᱨ ᱵᱚᱱ ᱧᱮᱞ ᱠᱚᱣᱟ᱾ ᱫᱤᱫᱤ ᱱᱟᱥᱮᱭᱟᱜ, ᱫᱤᱫᱤ, ᱫᱤᱫᱤ ᱱᱟᱥᱮᱭᱟᱜ, ᱱᱟᱥᱮᱭᱟᱜ᱾ ᱱᱚᱛᱮ ᱪᱮᱫ? ᱠᱟᱛᱷᱟ ᱫᱚ ᱱᱚᱣᱟ ᱠᱟᱱᱟ᱾ ᱟᱪᱪᱷᱟ, ᱱᱚᱣᱟ ᱡᱩᱫᱤ, ᱵᱷᱳᱴ ᱯᱟᱛᱟ ᱢᱟ ᱱᱚᱜᱼᱚᱭ ᱦᱮᱡ ᱠᱟᱱᱟ ᱟᱯᱮ ᱴᱷᱮᱡ, ᱟᱹᱰᱤ ᱨᱟᱹᱥᱠᱟᱹ, 5 ᱵᱚᱪᱷᱚᱨ ᱯᱚᱨᱮ ᱱᱚᱣᱟ ᱡᱟᱦᱟᱸ ᱦᱮᱡ ᱠᱟᱱᱟ᱾ ᱠᱟᱛᱷᱟ ᱫᱚ ᱱᱚᱣᱟ ᱟᱹᱭᱠᱟᱹᱜ ᱠᱟᱱᱟ ᱡᱮ ᱱᱚᱣᱟ ᱴᱚᱴᱷᱟ ᱠᱷᱚᱱ ᱡᱟᱦᱟᱸ ᱞᱮᱠᱟ ᱧᱮᱞ ᱫᱟᱵᱚᱱ ᱡᱮ ᱟᱹᱰᱤ ᱟᱹᱰᱤ ᱦᱚᱲ ᱠᱚᱣᱟᱜ ᱜᱮ ᱩᱛᱱᱟᱹᱣ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱱᱚᱣᱟ ᱵᱟᱵᱚᱫ ᱛᱮᱜᱮ ᱜᱟᱞᱢᱟᱨᱟᱣ ᱞᱤᱧ ᱦᱮᱡ ᱠᱟᱱᱟ᱾ ᱠᱟᱛᱷᱟ ᱫᱚ ᱦᱩᱭᱩᱜ ᱠᱟᱱᱟ ᱡᱮ ᱱᱤᱭᱟᱹ ᱫᱷᱟᱣ ᱟᱯᱮ ᱴᱚᱴᱷᱟ ᱨᱮ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱪᱮᱫ ᱢᱮᱱᱚᱜ ᱠᱟᱱᱟ? ᱱᱤᱛ ᱫᱚ ᱤᱱᱟᱹ ᱟᱜᱼᱥᱟᱨ ᱨᱮᱭᱟᱜ ᱜᱮ ᱟᱥᱟ ᱫᱚ ᱢᱮᱱᱟᱜᱼᱟ ᱵᱚᱞᱮ᱾ ᱪᱮᱫᱟᱜ ᱵᱚᱞᱮ? ᱚᱱᱟ ᱨᱮᱜᱮ ᱵᱷᱚᱨᱥᱟ ᱢᱮᱱᱟᱜᱼᱟ, ᱚᱱᱟᱛᱮ ᱵᱚᱞᱮ ᱚᱱᱟ ᱜᱮᱞᱮ ᱟᱞᱮ ᱫᱚᱞᱮ, ᱦᱮᱸ, ᱚᱱᱟ ᱩᱛᱟᱹᱨ ᱜᱮ᱾ ᱟᱪᱪᱷᱟ, ᱫᱤᱫᱤ, ᱟᱢ ᱪᱮᱫ ᱮᱢ ᱞᱟᱹᱭᱟ? ᱤᱧ ᱦᱚᱸ ᱚᱱᱟᱜᱮ᱾ ᱟᱜᱼᱥᱟᱨ ᱜᱮ? ᱟᱜᱼᱥᱟᱨ ᱜᱮ᱾ ᱪᱚᱞᱚ, ᱴᱷᱤᱠ ᱜᱮᱭᱟ᱾ ᱥᱟᱹᱨᱤ ᱠᱟᱛᱷᱟ ᱜᱮ ᱠᱤᱱ ᱢᱮᱱ ᱠᱟᱜᱼᱟ, ᱟᱨ ᱤᱧ ᱦᱚᱸ ᱚᱱᱟᱜᱤᱧ ᱢᱮᱱᱮᱫ ᱠᱟᱱᱟ᱾ ᱪᱮᱫᱟᱜ ᱮᱱᱛᱮ ᱱᱩᱭ ᱱᱩᱱᱟᱹᱜ ᱦᱚᱲ ᱱᱩᱱᱟᱹᱜ ᱮ ᱵᱷᱟᱹᱞᱟᱹᱭ ᱟᱹᱜᱩ ᱠᱮᱫ ᱠᱚᱣᱟ, ᱟᱨ ᱚᱠᱚᱭ ᱵᱟᱠᱚ ᱵᱷᱳᱴ ᱟᱭ ᱠᱟᱱ, ᱩᱱᱠᱩ ᱦᱚᱸ ᱞᱟᱵᱷ ᱮᱢ ᱠᱟᱜ ᱠᱚᱣᱟ᱾ ᱟᱨ ᱮᱢᱚᱜ ᱛᱮᱜᱮ ᱢᱮᱱᱟᱭᱟ, ᱟᱨᱦᱚᱸᱭ ᱵᱟᱲᱦᱟᱣ ᱮᱢᱚᱜ ᱞᱟᱹᱜᱤᱫ ᱮ ᱛᱮᱭᱟᱨ ᱜᱮᱭᱟ᱾ ᱟᱪᱪᱷᱟ, ᱟᱨ ᱪᱮᱫ ᱠᱚᱢ ᱞᱟᱵᱷ ᱮᱢ ᱧᱟᱢ ᱮᱫᱟ ᱥᱚᱨᱠᱟᱨ ᱯᱟᱦᱴᱟ ᱠᱷᱚᱱᱟᱜ? ᱥᱚᱨᱠᱟᱨ ᱯᱟᱦᱴᱟ ᱠᱷᱚᱡ ᱫᱚ ᱱᱤᱛᱚᱜ ᱩᱱᱟᱹᱜ ᱵᱤᱡᱽᱞᱤ ᱵᱤᱞ ᱤᱧᱟᱹᱜ ᱛᱟᱦᱮᱸ ᱠᱟᱱ ᱛᱤᱧᱟᱹ, ᱚᱱᱟ ᱤᱭᱟᱹᱛᱮ ᱠᱟᱴᱟᱣ ᱞᱮᱫ ᱛᱤᱧᱟᱹ ᱠᱚ, ᱚᱱᱟ ᱠᱟᱴᱟᱣ ᱠᱟᱛᱮ ᱨᱮ ᱤᱧ ᱠᱚ ᱵᱚᱱᱫ ᱮᱱᱟ, ᱱᱤᱛ ᱦᱟᱹᱵᱤᱡ ᱵᱚᱱᱫ ᱜᱮ ᱛᱟᱦᱮᱸ ᱠᱟᱱ ᱛᱤᱧᱟᱹ᱾ ᱟᱨ ᱟᱪᱪᱷᱟ, ᱥᱚᱨᱠᱟᱨ ᱯᱟᱦᱴᱟ ᱠᱷᱚᱱᱟᱜ ᱱᱚᱣᱟ ᱡᱟᱦᱟᱸ ᱵᱤᱞ ᱠᱚ ᱢᱟᱯ ᱠᱮᱫ ᱛᱟᱢᱟ, ᱱᱚᱣᱟ ᱨᱮ ᱛᱤᱱᱟᱹᱜ ᱨᱟᱹᱥᱠᱟᱹᱢ ᱵᱩᱡᱷᱟᱹᱣ ᱮᱫᱟ? ᱟᱹᱰᱤ ᱨᱟᱹᱥᱠᱟᱹ᱾ ᱤᱧ ᱚᱱᱟ ᱠᱷᱚᱡ 1 ᱴᱟᱠᱟ ᱵᱟᱹᱧ ᱮᱢ ᱫᱟᱲᱮᱭᱟᱜ ᱠᱟᱱ ᱛᱟᱦᱮᱱᱟ, ᱵᱟᱹᱧ ᱛᱟᱦᱮᱸ ᱠᱟᱱᱟ, 40,000 ᱛᱟᱦᱮᱸ ᱠᱟᱱᱟ, ᱚᱱᱟ ᱢᱟᱯ ᱠᱮᱫᱟ, ᱞᱳᱱ ᱠᱚ 2 ᱞᱟᱠᱷ ᱠᱚ ᱢᱟᱯ ᱠᱮᱫᱟ᱾ ᱦᱮᱸ᱾ ᱟᱫᱚ ᱩᱱᱤᱭᱟᱜ ᱨᱟᱹᱥᱠᱟᱹ ᱵᱟᱝᱠᱷᱟᱱ ᱚᱠᱚᱭᱟᱜ ᱮᱢ ᱨᱟᱹᱥᱠᱟᱹᱢ ᱧᱟᱢᱟ? ᱮᱠᱫᱚᱢ ᱨᱟᱹᱥᱠᱟᱹ᱾ ᱚᱱᱟ ᱠᱟᱛᱷᱟ ᱜᱮ᱾ 16 ᱟᱱᱟ ᱨᱟᱹᱥᱠᱟᱹ ᱢᱮᱱᱟᱜᱼᱟ ᱤᱧ ᱨᱮ᱾ ᱦᱮᱸ, ᱟᱪᱪᱷᱟ, ᱦᱮᱸ, ᱜᱚᱝᱠᱮ, ᱢᱟᱭᱟ ᱥᱟᱢᱟᱱ ᱭᱳᱡᱚᱱᱟ, ᱟᱢ ᱦᱚᱸ ᱵᱟᱵᱟ ᱦᱚᱲ ᱠᱟᱱᱟᱢ, ᱢᱟᱭᱟ ᱥᱟᱢᱟᱱ ᱭᱳᱡᱚᱱᱟ ᱠᱚ ᱮᱢᱟᱣ ᱠᱟᱱᱟ ᱦᱚᱲ᱾ ᱱᱚᱣᱟ ᱟᱹᱭᱠᱟᱹᱣ ᱠᱟᱛᱮ ᱟᱢ ᱛᱤᱱᱟᱹᱜ ᱱᱟᱯᱟᱭᱮᱢ ᱵᱩᱡᱷᱟᱹᱣ ᱮᱫᱟ ᱡᱮ ᱢᱤᱫᱴᱮᱡ ᱜᱚᱜᱚ ᱦᱚᱲ ᱥᱟᱯᱳᱨᱴ ᱠᱚ ᱮᱢᱟᱣ ᱠᱟᱱᱟ, ᱱᱚᱣᱟ ᱵᱟᱵᱚᱫ ᱪᱮᱫ ᱮᱢ ᱞᱟᱹᱭᱟ? ᱜᱚᱜᱚ ᱦᱚᱲ ᱞᱟᱹᱜᱤᱫ ᱛᱮ ᱟᱹᱰᱤ ᱢᱚᱡᱟᱜ ᱠᱟᱱᱟ᱾ ᱵᱚᱞᱮ ᱱᱤᱛᱚᱜ ᱵᱟᱲᱟᱭ ᱠᱟᱜ ᱢᱮ, ᱜᱷᱟᱨᱚᱸᱡᱽ ᱨᱮ ᱵᱟᱨᱭᱟ ᱯᱮᱭᱟ ᱜᱚᱜᱚ ᱡᱚᱱᱟ ᱢᱮᱱᱟᱜ ᱠᱚᱣᱟ ᱟᱨ ᱥᱟᱱᱟᱢ ᱦᱚᱲ ᱜᱮ 1000 ᱴᱟᱠᱟ ᱠᱟᱛᱮ ᱠᱚ ᱧᱟᱢᱮᱫ ᱠᱟᱱᱟ᱾ ᱱᱚᱣᱟ ᱠᱷᱚᱱ ᱢᱟᱨᱟᱝ ᱠᱷᱩᱥᱤ ᱟᱨ ᱨᱟᱹᱥᱠᱟᱹ ᱫᱚ ᱪᱮᱫ ᱦᱩᱭ ᱫᱟᱲᱮᱭᱟᱜᱼᱟ? ᱟᱨ ᱫᱟᱨᱟᱭ ᱠᱟᱱ ᱚᱠᱛᱚ ᱨᱮ 2500 ᱴᱟᱠᱟ ᱮᱢᱚᱜ ᱨᱮᱭᱟᱜ ᱠᱟᱛᱷᱟ ᱠᱚ ᱞᱟᱹᱭ ᱠᱟᱱᱟ᱾ ᱱᱚᱣᱟᱭ ᱮᱢ ᱠᱟᱫᱟ, ᱱᱚᱣᱟ ᱛᱮᱢᱟ ᱟᱨ ᱛᱮᱫ ᱜᱮ ᱦᱚᱲ ᱠᱚ ᱪᱷᱤᱞᱵᱤᱞᱟᱹᱣ ᱠᱟᱱᱟ᱾ ᱟᱨ ᱫᱩᱵᱟᱨᱟ ᱦᱮᱢᱚᱱᱛ ᱥᱚᱨᱮᱱ ᱮ ᱫᱩᱲᱩᱵᱼᱟ ᱢᱩᱠᱷᱭᱚᱢᱚᱱᱛᱨᱤ᱾ ᱦᱮᱸ, ᱤᱧ ᱚᱱᱟ ᱨᱮᱭᱟᱜ ᱥᱚᱯᱱᱚ ᱢᱮᱱᱟᱜᱼᱟ᱾ ᱡᱟᱢᱟ ᱵᱤᱫᱷᱟᱱ ᱮᱠᱫᱚᱢ ᱫᱩᱲᱩᱵᱟᱭ᱾ ᱟᱨ ᱢᱤᱫ ᱫᱚᱢ ᱞᱮ ᱫᱩᱲᱩᱵᱮᱭᱟ᱾ ᱟᱹᱰᱤ ᱱᱟᱯᱟᱭ, ᱟᱹᱰᱤ ᱱᱟᱯᱟᱭ᱾ ᱟᱨᱚ ᱵᱚᱱ ᱠᱩᱞᱤ ᱠᱚᱣᱟ ᱱᱚᱰᱮ ᱟᱨᱚ᱾ ᱞᱩᱭᱤᱥ ᱢᱟᱨᱟᱱᱰᱤ ᱱᱤᱥᱪᱤᱛ ᱜᱮ᱾ ᱱᱚᱰᱮ ᱠᱷᱟᱡ ᱞᱩᱭᱤᱥ ᱢᱟᱨᱟᱱᱰᱤ ᱩᱱᱤ ᱞᱮ ᱟᱪᱪᱷᱟ, ᱪᱚᱞᱚ ᱴᱷᱤᱠ ᱜᱮᱭᱟ᱾ ᱟᱨᱚ ᱦᱚᱸ ᱟᱹᱰᱤ ᱜᱟᱱ ᱜᱚᱜᱚ ᱞᱟᱹᱜᱤᱫ ᱛᱮᱢᱟ ᱠᱚ ᱦᱮᱡ ᱠᱟᱱ ᱜᱮᱭᱟ᱾ ᱥᱟᱶ ᱥᱟᱶᱛᱮ ᱡᱩᱫᱤ ᱢᱮᱱ ᱵᱚᱱ ᱡᱮ ᱱᱚᱣᱟ ᱴᱚᱴᱷᱟ ᱨᱮᱱ ᱦᱚᱲ ᱪᱮᱫ ᱠᱚ ᱢᱮᱱ ᱦᱚᱪᱚᱭᱮᱫᱟ, ᱪᱮᱫᱟᱜ ᱥᱮ ᱟᱵᱚ ᱵᱚᱱ ᱧᱮᱞ ᱠᱷᱟᱱ ᱱᱤᱭᱟᱹ ᱡᱟᱦᱟᱸ ᱵᱟᱪᱷᱱᱟᱣ ᱯᱚᱨᱚᱵᱽ ᱱᱤᱛᱚᱜ ᱡᱟᱦᱟᱸ ᱪᱟᱞᱟᱜ ᱠᱟᱱᱟ ᱡᱷᱟᱲᱠᱷᱚᱸᱰ ᱯᱚᱱᱚᱛ ᱨᱮ, ᱚᱱᱟ ᱨᱮᱭᱟᱜ ᱱᱤᱛᱚᱜ ᱡᱟᱦᱟᱸ ᱫᱚᱥᱟᱨ ᱫᱷᱟᱯ ᱨᱮᱭᱟᱜ ᱵᱟᱪᱷᱱᱟᱣ ᱫᱟᱨᱟᱭ ᱠᱟᱱ 20 ᱛᱟᱹᱨᱤᱠᱷ ᱢᱮᱱᱟᱜ ᱟᱠᱟᱫᱟ᱾ ᱛᱚ ᱱᱚᱣᱟ ᱵᱟᱵᱚᱫ ᱛᱮ ᱢᱟᱲᱟᱝ ᱨᱮᱵᱚᱱ ᱠᱩᱞᱤ ᱠᱚᱣᱟ ᱱᱚᱰᱮ ᱨᱮᱱ ᱦᱚᱲ ᱪᱮᱫ ᱠᱚ ᱞᱟᱹᱭᱫᱟ, ᱱᱚᱰᱮ ᱨᱮᱱ ᱦᱚᱲ ᱪᱮᱫ ᱞᱟᱹᱭ ᱛᱟᱠᱚ ᱡᱮ ᱪᱮᱫ ᱦᱮᱡ ᱫᱟᱲᱮᱭᱟᱜᱼᱟ ᱱᱚᱣᱟ ᱴᱚᱴᱷᱟ ᱨᱮ᱾ ᱪᱮᱫᱟᱜ ᱥᱮ ᱵᱷᱳᱴ ᱨᱮᱭᱟᱜ ᱚᱨᱡᱚ ᱢᱟᱲᱟᱝ ᱨᱮ ᱡᱚᱱᱛᱟ ᱨᱟᱭ ᱛᱤᱱᱟᱹᱜ ᱤᱢᱯᱚᱨᱴᱮᱱᱴ, ᱚᱱᱟ ᱵᱟᱲᱟᱭ ᱞᱟᱹᱜᱤᱫ ᱛᱮ ᱱᱚᱰᱮ ᱥᱮᱴᱮᱨ ᱦᱩᱭ ᱠᱟᱱᱟ ᱡᱟᱢᱟ ᱦᱟᱹᱴᱤᱭᱟᱹ, ᱡᱟᱢᱟ ᱵᱤᱫᱷᱟᱱ ᱥᱚᱵᱷᱟ ᱨᱮ᱾ ᱟᱨ ᱵᱚᱱ ᱠᱩᱞᱤ ᱠᱚᱣᱟ, ᱱᱚᱣᱟ ᱵᱚᱱ ᱧᱮᱞᱮᱫ ᱠᱚᱣᱟ ᱟᱹᱰᱤ ᱥᱟᱺᱜᱤᱧ ᱥᱟᱺᱜᱤᱧ ᱠᱚ ᱦᱚᱲ ᱠᱚ ᱦᱮᱡ ᱠᱟᱱᱟ, ᱟᱹᱰᱤ ᱴᱚᱴᱷᱟ ᱨᱮᱱ ᱦᱚᱲ ᱠᱚ ᱦᱮᱡ ᱠᱟᱱᱟ᱾ ᱫᱤᱫᱤ, ᱱᱟᱥᱮᱭᱟᱜ ᱤᱧ ᱠᱩᱞᱤ ᱢᱮᱭᱟ, ᱛᱤᱸᱜᱩ ᱞᱮᱱ ᱢᱮ ᱱᱟᱥᱮᱭᱟᱜ᱾ ᱱᱚᱣᱟ ᱴᱚᱴᱷᱟ ᱨᱮᱢᱟ ᱵᱷᱳᱴ ᱯᱟᱛᱟ ᱫᱚ ᱮᱛᱚᱦᱚᱵ ᱠᱟᱱᱟ, ᱵᱷᱳᱴ ᱜᱤᱰᱤᱢ ᱪᱟᱞᱟᱜ ᱠᱟᱱ ᱜᱮᱭᱟ ᱛᱚ? ᱵᱷᱳᱴ ᱜᱤᱰᱤᱢ ᱪᱟᱞᱟᱜ ᱠᱟᱱᱟ ᱥᱮ ᱵᱟᱝ? ᱪᱟᱞᱟᱜ ᱠᱟᱱ 20 ᱛᱟᱹᱨᱤᱠᱷ ᱦᱤᱞᱳᱜ? ᱪᱟᱞᱟᱜ ᱜᱤᱭᱟᱹᱧ᱾ ᱟᱪᱪᱷᱟ, ᱛᱚᱵᱮ ᱦᱩᱭᱩᱜ ᱠᱟᱱᱟ ᱡᱮ ᱱᱤᱭᱟᱹ ᱫᱷᱟᱣ ᱟᱯᱮ ᱴᱚᱴᱷᱟ ᱨᱮ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱪᱮᱫ ᱮᱢ ᱵᱩᱡᱽ ᱫᱟᱲᱮᱭᱟᱜ ᱠᱟᱱᱟ? ᱤᱧ ᱫᱚ ᱮᱱᱛᱮᱫ ᱟᱢᱟᱜ ᱢᱚᱱᱮ ᱪᱮᱫ ᱢᱮᱱᱫᱟ, ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱜᱮᱞᱮ ᱢᱮᱱᱫᱟ᱾ ᱟᱪᱪᱷᱟ, ᱩᱯᱟᱹᱞ ᱵᱟᱦᱟ᱾ ᱪᱚᱞᱚ ᱴᱷᱤᱠ ᱜᱮᱭᱟ, ᱟᱨᱚ ᱵᱚᱱ ᱠᱩᱞᱤ ᱠᱚᱣᱟ᱾ ᱟᱨᱚ ᱢᱮᱱᱟᱜ ᱠᱚᱣᱟ ᱟᱹᱰᱤ ᱜᱟᱱ ᱦᱚᱲ ᱱᱚᱣᱟ ᱴᱚᱴᱷᱟ ᱨᱮᱵᱚᱱ ᱧᱮᱞᱮᱫ ᱠᱚᱣᱟ, ᱵᱟᱵᱟ ᱦᱚᱲ, ᱜᱚᱜᱚ ᱦᱚᱲ, ᱵᱤᱴᱤ ᱛᱟᱠᱚ, ᱟᱹᱰᱤ ᱜᱟᱱ ᱦᱚᱲ ᱱᱟᱣᱟ, ᱡᱟᱦᱟᱸᱭ ᱡᱟᱦᱟᱸᱭ ᱵᱷᱳᱴᱟᱨ ᱦᱚᱸ ᱢᱮᱱᱟᱜ ᱠᱚᱣᱟ, ᱩᱱᱠᱩ ᱦᱚᱸ ᱱᱚᱣᱟ ᱦᱟᱹᱴᱤᱭᱟᱹ ᱠᱚ ᱦᱮᱡ ᱟᱠᱟᱱᱟ᱾ ᱩᱱᱠᱩ ᱠᱚᱣᱟᱜ ᱪᱮᱫ ᱞᱮᱠᱟᱱᱟᱜ ᱞᱟᱹᱭ, ᱩᱱᱠᱩ ᱪᱮᱫ ᱠᱚ ᱞᱟᱹᱭ ᱦᱚᱪᱚᱭᱮᱫᱟ, ᱱᱚᱣᱟ ᱵᱟᱵᱚᱫ ᱛᱮᱦᱚᱸ ᱥᱟᱢᱞᱟ ᱥᱮᱫ ᱵᱚᱱ ᱠᱩᱞᱤ ᱠᱚᱣᱟ᱾ ᱜᱚᱜᱚ, ᱱᱟᱥᱮᱭᱟᱜ ᱱᱚᱛᱮ ᱦᱤᱡᱩᱜ ᱢᱮ, ᱱᱟᱥᱮᱭᱟᱜ ᱤᱧ ᱠᱩᱞᱤ ᱢᱮᱭᱟ᱾ ᱵᱷᱳᱴ ᱮᱢ ᱜᱤᱰᱤᱭᱮᱫ ᱠᱟᱱ ᱜᱮᱭᱟ ᱛᱚ? ᱦᱮᱸ? ᱦᱮᱸ᱾ ᱵᱷᱳᱴ ᱮᱢ ᱜᱤᱰᱤᱭᱮᱫ ᱠᱟᱱ ᱜᱮᱭᱟ᱾ ᱛᱚᱵᱮ ᱟᱪᱪᱷᱟ, ᱞᱟᱹᱭ ᱢᱮ, ᱱᱤᱭᱟᱹ ᱫᱷᱟᱣ ᱟᱯᱮ ᱴᱚᱴᱷᱟ ᱨᱮ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱮᱡ ᱫᱟᱲᱮᱭᱟᱜᱼᱟ ᱥᱮ ᱟᱜᱼᱥᱟᱨ ᱦᱤᱡᱩᱜᱼᱟ? ᱚ ᱵᱟ, ᱮᱱᱛᱮ ᱟᱢᱫᱟᱡᱽ ᱵᱟᱲᱟ ᱞᱟᱹᱜᱤᱫ ᱞᱮ᱾ ᱵᱟ, ᱟᱫᱚ ᱟᱯᱮ ᱯᱮ ᱜᱟᱞᱢᱟᱨᱟᱜ ᱠᱟᱱ ᱜᱮᱭᱟ, ᱟᱢᱮᱢ ᱵᱩᱡᱮᱫ ᱠᱟᱱ ᱜᱮᱭᱟ ᱡᱮ ᱱᱚᱣᱟ ᱦᱮᱡ ᱞᱮᱱᱠᱷᱟᱱ ᱱᱟᱯᱟᱭᱚᱜᱼᱟ, ᱪᱮᱫ ᱵᱟᱲᱟᱭᱚᱜ ᱠᱟᱱᱟ? ᱟᱪᱪᱷᱟ, ᱜᱩᱱᱟᱹᱱ ᱵᱟᱲᱟ ᱞᱮᱱ ᱜᱮᱞᱮ ᱱᱟᱦᱟᱜ᱾ ᱟᱪᱪᱷᱟ, ᱴᱷᱤᱠ ᱜᱮᱭᱟ, ᱜᱩᱱᱟᱹᱱᱚᱜ ᱯᱮ ᱛᱚᱵᱮ, ᱴᱷᱤᱠ ᱜᱮᱭᱟ᱾ ᱟᱨ ᱵᱚᱱ ᱠᱩᱞᱤ ᱠᱚᱣᱟ, ᱟᱹᱰᱤ ᱜᱟᱱ ᱦᱚᱲ ᱱᱚᱰᱮ ᱠᱚ ᱢᱮᱱᱟᱜ ᱠᱚᱣᱟ, ᱩᱱᱤ ᱵᱚᱱ ᱠᱩᱞᱤ ᱠᱚᱣᱟ, ᱪᱮᱫᱟᱜ ᱥᱮ ᱱᱚᱣᱟ ᱟᱯᱮ ᱦᱚᱸ ᱢᱩᱨᱩᱵᱵᱤ, ᱟᱹᱰᱤ ᱱᱚᱛᱮ ᱦᱤᱡᱩᱜ ᱛᱟᱞᱟᱝ ᱢᱮ, ᱟᱹᱰᱤ ᱡᱷᱟᱠᱟᱥ ᱮᱢ ᱧᱮᱞᱚᱜ ᱠᱟᱱ ᱛᱟᱞᱟᱝᱟ, ᱟᱹᱰᱤ ᱵᱟᱨᱭᱟ ᱯᱮᱭᱟᱢ ᱦᱚᱨᱚᱜ ᱠᱟᱜ ᱛᱟᱞᱟᱝᱟ᱾ ᱠᱟᱛᱷᱟ ᱫᱚ ᱱᱚᱣᱟ ᱦᱩᱭᱩᱜ ᱠᱟᱱᱟ, ᱨᱟᱵᱟᱝ ᱫᱤᱱ ᱦᱚᱸ ᱛᱤᱭᱟᱹᱜ ᱠᱟᱱᱟ᱾ ᱠᱟᱛᱷᱟ ᱫᱚ ᱱᱚᱣᱟ ᱦᱩᱭᱩᱜ ᱠᱟᱱᱟ, ᱱᱚᱣᱟ ᱡᱟᱦᱟᱸ ᱵᱷᱳᱴ ᱫᱟᱨᱟᱭ ᱠᱟᱱ 20 ᱛᱟᱹᱨᱤᱠᱷ ᱟᱯᱮ ᱴᱚᱴᱷᱟ ᱨᱮ ᱢᱮᱱᱟᱜᱼᱟ, ᱛᱚ ᱱᱚᱣᱟ ᱵᱷᱳᱴ ᱵᱟᱵᱚᱫ ᱛᱮ ᱤᱧ ᱠᱩᱞᱤ ᱢᱮᱭᱟ, ᱡᱟᱦᱟᱸ ᱫᱚ ᱦᱩᱭᱩᱜ ᱠᱟᱱᱟ ᱡᱮ ᱱᱤᱭᱟᱹ ᱫᱷᱟᱣ ᱟᱯᱮ ᱱᱚᱣᱟ ᱴᱚᱴᱷᱟ ᱠᱷᱚᱱ ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱤᱡᱩᱜᱼᱟ ᱥᱮ ᱟᱜᱼᱥᱟᱨ ᱦᱤᱡᱩᱜᱼᱟ? ᱚᱱᱟ ᱫᱚ ᱡᱟᱦᱟᱸᱴᱟᱜ ᱨᱮᱜᱮ ᱤᱭᱟᱹ ᱦᱩᱭᱩᱜᱼᱟ ᱮᱱᱛᱮᱫ᱾ ᱵᱟᱝ, ᱟᱫᱚ ᱪᱮᱫ ᱦᱤᱡᱩᱜᱼᱟ? ᱟᱢᱟᱜ ᱪᱮᱫ ᱢᱚᱱᱮ ᱪᱮᱫ ᱢᱮᱱᱫᱟ? ᱪᱮᱫ ᱦᱮᱡ ᱫᱟᱲᱮᱭᱟᱜᱼᱟ? ᱩᱯᱟᱹᱞ ᱵᱟᱦᱟ ᱦᱮᱡ ᱫᱟᱲᱮᱭᱟᱜᱼᱟ ᱥᱮ ᱟᱜᱼᱥᱟᱨ ᱦᱤᱡᱩᱜᱼᱟ? ᱚᱱᱟ ᱫᱚ ᱵᱟᱹᱧ ᱞᱟᱹᱭ ᱫᱟᱲᱮᱭᱟᱜ ᱠᱟᱱ ᱛᱟᱞᱟᱝᱟ᱾ ᱵᱟᱢ ᱞᱟᱹᱭ ᱫᱟᱲᱮᱭᱟᱜ ᱠᱟᱱᱟ᱾ ᱪᱚᱞᱚ ᱴᱷᱤᱠ ᱜᱮᱭᱟ, ᱟᱹᱰᱤ ᱱᱟᱯᱟᱭ᱾ ᱟᱨᱚ ᱵᱚᱱ ᱠᱩᱞᱤ ᱠᱚᱣᱟ᱾ ᱟᱹᱰᱤ ᱴᱚᱴᱷᱟ ᱠᱷᱚᱱ ᱦᱚᱲ ᱠᱚ ᱦᱮᱡ ᱠᱟᱱᱟ, ᱟᱨ ᱵᱚᱱ ᱠᱩᱞᱤᱭᱮᱫ ᱠᱚᱣᱟ, ᱪᱮᱫᱟᱜ ᱥᱮ ᱫᱤᱫᱤ ᱱᱟᱥᱮᱭᱟᱜ ᱦᱮᱡ ᱞᱮᱱ ᱢᱮ, ᱱᱟᱥᱮᱭᱟᱜ ᱛᱤᱸᱜᱩ ᱞᱮᱱ ᱢᱮ᱾ ᱟᱪᱪᱷᱟ, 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 ᱱᱚᱣᱟ᱾ ᱵᱷᱳᱴ ᱵᱟᱵᱚᱫ ᱛᱮᱧ ᱠᱩᱞᱤ ᱢᱮᱭᱟ, ᱫᱟᱨᱟᱭ ᱠᱟᱱ 20 ᱛᱟᱹᱨᱤᱠᱷ ᱟᱯᱮ ᱱᱚᱰᱮ ᱵᱷᱳᱴ ᱢᱮᱱᱟᱜᱼᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱳᱠᱮ, ᱴᱷᱤᱠ, ᱴᱷᱤᱠ, ᱴᱷᱤᱠ ᱜᱮᱭᱟ᱾ ᱟᱪᱪᱷᱟ, ᱟᱨ ᱵᱚᱱ ᱠᱩᱞᱤ ᱠᱚᱣᱟ᱾ ᱦᱮᱸ, ᱴᱷᱤᱠ, ᱴᱷᱤᱠ, ᱴᱷᱤᱠ᱾ ᱟᱪᱪᱷᱟ, ᱴᱷᱤᱠ ᱜᱮᱭᱟ, ᱥᱚᱨᱠᱟᱨᱤ ᱠᱚᱨᱢᱚᱪᱟᱨᱤ ᱫᱚ ᱴᱷᱤᱠ ᱜᱮᱭᱟ᱾ ᱦᱮᱸ, ᱴᱷᱤᱠ, ᱴᱷᱤᱠ, ᱮᱠᱫᱚᱢ, ᱮᱠᱫᱚᱢ᱾ ᱟᱨ ᱵᱚᱱ ᱠᱩᱞᱤ ᱠᱚᱣᱟ, ᱱᱚᱰᱮ ᱢᱮᱱᱟᱜ ᱠᱚᱣᱟ ᱟᱹᱰᱤ ᱜᱟᱱ ᱜᱚᱜᱚ ᱛᱟᱠᱚ, ᱵᱟᱵᱟ ᱛᱟᱠᱚ ᱦᱮᱡ ᱠᱟᱱᱟ ᱠᱚ, ᱫᱤᱫᱤ ᱛᱟᱠᱚ ᱠᱚ ᱦᱮᱡ ᱠᱟᱱᱟ᱾ ᱟᱨ ᱵᱚᱱ ᱠᱩᱞᱤ ᱠᱚᱣᱟ᱾ ᱱᱩᱭ ᱢᱤᱫᱴᱮᱱ ᱜᱚᱜᱚ ᱵᱚᱱ ᱧᱟᱢ ᱠᱮᱫᱮᱭᱟ᱾ ᱜᱚᱜᱚ ᱱᱟᱥᱮᱭᱟᱜ, ᱜᱚᱜᱚ, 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 ᱱᱟᱥᱮᱭᱟᱜ, ᱱᱟᱥᱮᱭᱟᱜ᱾ ᱪᱮᱫ ᱮᱢ ᱦᱟᱛᱟᱣ ᱠᱮᱫᱟ? ᱪᱮᱫ ᱮᱢ ᱦᱟᱛᱟᱣ ᱠᱮᱫᱟ? ᱟᱞᱚᱢ ᱵᱚᱛᱚᱨᱚᱜᱼᱟ, ᱦᱤᱡᱩᱜ, ᱦᱤᱡᱩᱜ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱪᱮᱫ ᱮᱢ ᱦᱟᱛᱟᱣ ᱠᱮᱫᱟ? ᱡᱚᱱᱚᱜ ᱮᱢ ᱦᱟᱛᱟᱣ ᱠᱮᱫᱟ? ᱟᱪᱪᱷᱟ, ᱚᱲᱟᱜ ᱮᱢ ᱥᱟᱯᱷᱟᱭ ᱞᱟᱹᱜᱤᱫ? ᱦᱮᱸ, ᱚᱲᱟᱜ ᱮᱢ ᱥᱟᱯᱷᱟᱭ ᱞᱟᱹᱜᱤᱫ᱾ ᱴᱷᱤᱠ ᱜᱮᱭᱟ, ᱟᱨ ᱱᱚᱣᱟᱧ ᱠᱩᱞᱤᱭᱮᱫ ᱢᱮᱭᱟ ᱡᱮ ᱱᱤᱭᱟᱹ ᱫᱷᱟᱣ ᱟᱯᱮ ᱴᱷᱮᱱ ᱢᱟ ᱵᱷᱳᱴ ᱢᱮᱱᱟᱜᱼᱟ 20 ᱛᱟᱹᱨᱤᱠᱷ ᱦᱤᱞᱳᱜ, ᱟᱫᱚ ᱪᱮᱫ ᱵᱩᱡᱷᱟᱹᱜ ᱠᱟᱱᱟ ᱱᱤᱭᱟᱹ ᱫᱷᱟᱣ ᱫᱚ ᱚᱠᱚᱭᱟᱜ ᱥᱟᱯᱷᱟᱭ ᱦᱩᱭᱩᱜᱼᱟ? ᱵᱤᱡᱮᱯᱤ ᱥᱮ ᱱᱚᱰᱮ ᱠᱷᱚᱱ ᱡᱮᱮᱢᱮᱢ? ᱪᱮᱫ ᱦᱮᱡ ᱫᱟᱲᱮᱭᱟᱜᱼᱟ ᱱᱚᱰᱮ ᱠᱷᱚᱱ? ᱟᱸᱜᱼᱥᱟᱨ ᱦᱤᱡᱩᱜᱼᱟ ᱥᱮ ᱩᱯᱟᱹᱞ ᱵᱟᱦᱟ ᱦᱤᱡᱩᱜᱼᱟ? ᱪᱮᱫ ᱵᱟᱲᱟᱭ ᱠᱟᱱᱟ? ᱪᱮᱫ ᱦᱮᱡ ᱫᱟᱲᱮᱭᱟᱜᱼᱟ ᱞᱟᱹᱭ ᱢᱮᱥᱮ? ᱟᱪᱪᱷᱟ, ᱴᱷᱤᱠ ᱜᱮᱭᱟ, ᱟᱨᱚ ᱵᱚᱱ ᱠᱩᱞᱤ ᱠᱚᱣᱟ᱾ ᱦᱮᱸ? ᱟᱞᱮ ᱫᱚ ᱟᱜᱼᱥᱟᱨ᱾ ᱪᱮᱫᱟᱜ ᱵᱚᱞᱮ? ᱪᱮᱫᱟᱜ ᱵᱟᱝ, ᱦᱮᱢᱚᱱᱛ ᱥᱚᱨᱮᱱ ᱞᱮ ᱵᱷᱳᱴ ᱟᱭᱟ᱾ ᱟᱪᱪᱷᱟ, ᱴᱷᱤᱠ ᱜᱮᱭᱟ᱾ ᱟᱪᱪᱷᱟ ᱫᱟᱫᱟ, ᱱᱟᱥᱮᱭᱟᱜ ᱦᱤᱡᱩᱜ ᱢᱮᱥᱮ, ᱦᱚᱲ ᱠᱟᱱ ᱜᱮᱭᱟᱢ? ᱟᱸᱡᱚᱢ, ᱟᱸᱡᱚᱢ᱾ ᱟᱪᱪᱷᱟ, ᱴᱷᱤᱠ ᱜᱮᱭᱟ, ᱟᱹᱰᱤ ᱵᱚᱱ ᱠᱩᱞᱤ ᱠᱚᱣᱟ, ᱟᱨᱚ ᱦᱚᱸ ᱢᱮᱱᱟᱜ ᱠᱚᱣᱟ, ᱡᱟᱦᱟᱸ ᱵᱚᱱ ᱠᱩᱞᱤ ᱠᱚᱣᱟ ᱱᱚᱰᱮ ᱟᱹᱰᱤ ᱜᱟᱱ ᱦᱚᱲ ᱡᱟᱦᱟᱸ ᱠᱚ ᱦᱮᱡ ᱠᱟᱱᱟ᱾ ᱱᱚᱰᱮ ᱦᱤᱡᱩᱜ ᱢᱮ ᱦᱳ, ᱱᱚᱰᱮ ᱦᱤᱡᱩᱜ ᱢᱮ, ᱱᱚᱰᱮ, ᱱᱚᱰᱮ᱾ ᱦᱤᱡᱩᱜ ᱢᱮ, ᱦᱤᱡᱩᱜ ᱢᱮ, ᱱᱚᱛᱮ ᱦᱤᱡᱩᱜ ᱢᱮ, ᱦᱤᱡᱩᱜ ᱢᱮ ᱦᱳ᱾ ᱱᱚᱰᱮ ᱵᱚᱱ ᱧᱟᱢ ᱠᱟᱫᱮᱭᱟ ᱢᱤᱫᱴᱮᱱ ᱦᱤᱨᱳ ᱠᱚᱲᱟ, ᱟᱹᱰᱤ ᱦᱤᱨᱳᱢ ᱧᱮᱞᱚᱜ ᱠᱟᱱ ᱛᱟᱞᱟᱝᱟ᱾ ᱠᱟᱛᱷᱟ ᱫᱚ ᱱᱚᱣᱟ ᱦᱩᱭᱩᱜ ᱠᱟᱱᱟ ᱡᱮ ᱟᱢ ᱵᱷᱳᱴ ᱮᱢ ᱜᱤᱰᱤ ᱠᱟᱱ ᱜᱮᱭᱟ ᱛᱚ? ᱟᱪᱪᱷᱟ, ᱱᱤᱭᱟᱹ ᱫᱷᱟᱣ ᱪᱮᱫ ᱢᱚᱱᱮ ᱦᱤᱡᱩᱜ ᱠᱟᱱᱟ? ᱱᱤᱭᱟᱹ ᱫᱷᱟᱣ ᱱᱚᱣᱟ ᱴᱚᱴᱷᱟ ᱨᱮ ᱪᱮᱫ ᱦᱤᱡᱩᱜᱼᱟ? ᱛᱤᱨ ᱫᱷᱚᱱᱩᱥ ᱜᱮ᱾ ᱦᱮᱸ? ᱛᱤᱨ ᱫᱷᱚᱱᱩᱥ ᱜᱮ᱾ ᱪᱮᱫᱟᱜ ᱵᱚᱞᱮ? ᱪᱮᱫᱟᱜ ᱵᱚᱞᱮ, ᱚᱱᱟᱜᱮ ᱜᱩᱨᱩ ᱠᱟᱱᱟᱭ ᱛᱚ, ᱩᱱᱤ ᱜᱮ᱾ ᱩᱱᱤ ᱜᱮ ᱦᱤᱡᱩᱜᱼᱟ, ᱩᱯᱟᱹᱞ ᱵᱟᱦᱟ ᱫᱚ ᱵᱟᱭ ᱦᱤᱡᱩᱜᱼᱟ? ᱦᱮᱸ, ᱚᱱᱟᱜᱮ ᱥᱩᱨᱩ ᱠᱟᱱᱟ ᱟᱨ ᱩᱱᱤ ᱜᱮ ᱜᱩᱨᱩ᱾ ᱛᱤᱨ ᱫᱷᱚᱱᱩᱥ ᱜᱮ᱾ ᱛᱤᱨ ᱫᱷᱚᱱᱩᱥ ᱜᱮ᱾ ᱪᱚᱞᱚ, ᱴᱷᱤᱠ ᱜᱮᱭᱟ᱾ ᱟᱹᱰᱤ ᱜᱟᱱ ᱦᱚᱲ ᱱᱚᱰᱮ ᱡᱟᱦᱟᱸ ᱢᱮᱱᱟᱜ ᱟᱠᱟᱫ ᱠᱚᱣᱟ, ᱡᱟᱢᱟ ᱦᱟᱹᱴᱤᱭᱟᱹ ᱨᱮ ᱛᱮᱦᱮᱧ ᱠᱚ ᱦᱮᱡ ᱠᱟᱱᱟ, ᱱᱩᱠᱩ ᱠᱚᱣᱟᱜ ᱞᱟᱹᱭ ᱡᱮ ᱱᱚᱰᱮ ᱛᱤᱨ ᱫᱷᱚᱱᱩᱥ ᱦᱤᱡᱩᱜᱼᱟ, ᱢᱮᱱᱠᱷᱟᱱ ᱫᱟᱨᱟᱭ ᱠᱟᱱ ᱡᱟᱦᱟᱸ 13 ᱛᱟᱹᱨᱤᱠᱷ, ᱢᱟᱱᱮ ᱫᱟᱨᱟᱭ ᱠᱟᱱ 23 ᱛᱟᱹᱨᱤᱠᱷ ᱡᱟᱦᱟᱸ ᱚᱨᱪᱚ ᱩᱰᱩᱠᱚᱜᱼᱟ, ᱱᱚᱣᱟ 23 ᱛᱟᱹᱨᱤᱠᱷ ᱢᱟᱲᱟᱝ ᱨᱮ ᱦᱚᱲ ᱠᱚᱣᱟᱜ ᱪᱮᱫ ᱨᱟᱭ, ᱯᱟᱵᱽᱞᱤᱠ ᱟᱜ ᱪᱮᱫ ᱞᱮᱠᱟᱱᱟᱜ ᱢᱚᱛᱟᱢᱚᱛ ᱢᱮᱱᱟᱜ ᱟᱠᱟᱫᱟ, ᱱᱚᱣᱟ ᱵᱟᱲᱟᱭ ᱞᱟᱹᱜᱤᱫ ᱛᱮᱜᱮ ᱛᱮᱦᱮᱧ ᱱᱚᱰᱮ ᱥᱮᱴᱮᱨ ᱦᱩᱭ ᱠᱟᱱᱟ ᱡᱟᱢᱟ ᱦᱟᱹᱴᱤᱭᱟᱹ ᱨᱮ᱾ ᱱᱚᱣᱟ ᱡᱟᱢᱟ ᱵᱤᱫᱷᱟᱱ ᱥᱚᱵᱷᱟ ᱨᱮ ᱯᱟᱲᱟᱜ ᱠᱟᱱᱟ᱾ ᱱᱚᱣᱟ ᱡᱟᱢᱟ ᱵᱤᱫᱷᱟᱱ ᱥᱚᱵᱷᱟ ᱠᱷᱚᱱ ᱵᱟᱲᱟᱭ ᱫᱟᱲᱮᱭᱟᱜ ᱠᱟᱱᱟ ᱵᱚᱱ ᱡᱮ ᱢᱤᱫ ᱵᱟᱨ ᱡᱮᱮᱢᱮᱢ ᱯᱟᱦᱴᱟ ᱠᱷᱚᱱᱟᱜ ᱞᱩᱭᱤᱥ ᱢᱟᱨᱟᱱᱰᱤ ᱢᱮᱱᱟᱭ ᱠᱟᱫᱮᱭᱟ, ᱵᱤᱡᱮᱯᱤ ᱯᱟᱦᱴᱟ ᱠᱷᱚᱱᱟᱜ ᱥᱩᱨᱮᱥ ᱢᱩᱨᱢᱩ ᱢᱮᱱᱟᱭ ᱠᱟᱫᱮᱭᱟ᱾ ᱱᱚᱣᱟ ᱴᱚᱴᱷᱟ ᱨᱮ ᱠᱟᱴᱮ ᱠᱤ ᱴᱟᱠᱠᱟᱨ ᱦᱩᱭᱩᱜ ᱠᱟᱱᱟ ᱢᱮᱱ ᱜᱟᱱᱚᱜᱼᱟ᱾ ᱟᱹᱰᱤ ᱜᱟᱱ ᱯᱟᱵᱽᱞᱤᱠ ᱟᱜ ᱢᱚᱛᱟᱢᱚᱛ ᱵᱚᱱ ᱧᱮᱞ ᱠᱮᱫᱟ᱾ ᱱᱚᱝᱠᱟ ᱜᱮ ᱟᱨᱦᱚᱸ ᱟᱹᱰᱤ ᱜᱟᱱ ᱴᱚᱴᱷᱟ ᱨᱮᱭᱟᱜ ᱢᱚᱛᱟᱢᱚᱛ ᱠᱚ ᱧᱮᱞ ᱞᱟᱹᱜᱤᱫ ᱛᱮ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱥᱟᱱᱛᱷᱟᱞᱤ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾